5 ᱵᱚᱪᱷᱚᱨ ᱨᱮᱱ ᱢᱤᱫᱴᱮᱱ ᱠᱩᱲᱤ ᱜᱤᱫᱽᱨᱟᱹ ᱥᱟᱞᱟᱜ ᱢᱤᱫᱴᱮᱱ ᱫᱤᱠᱩ ᱠᱚᱲᱟ ᱟᱹᱰᱤ ᱵᱮᱵᱟᱹᱲᱤᱡ ᱮ ᱠᱟᱹᱢᱤ ᱟᱠᱟᱫᱼᱟ᱾ ᱢᱟᱲᱟᱝ ᱱᱩᱭ ᱫᱤᱫᱤᱭᱟᱜ ᱠᱟᱛᱷᱟ ᱵᱚᱱ ᱟᱸᱡᱚᱢ ᱠᱟᱜ ᱞᱮᱜᱮ᱾ ᱟᱵᱚ ᱟᱹᱫᱤᱵᱟᱹᱥᱤ ᱡᱚᱛᱚ ᱦᱚᱲ ᱡᱟᱜᱽᱨᱩᱠᱚᱜ ᱛᱟᱵᱚᱱ ᱯᱮ, ᱱᱚᱝᱠᱟ ᱵᱮᱣᱟᱠᱩᱯ ᱵᱮᱱᱟᱣ ᱠᱟᱛᱮ ᱟᱞᱚ ᱯᱮ ᱛᱟᱦᱮᱱᱟ᱾ ᱟᱨ ᱠᱷᱟᱱ ᱡᱚᱛᱚ ᱦᱚᱲ ᱟᱵᱚ ᱫᱚ ᱢᱤᱫ ᱫᱤᱱ ᱵᱟᱝ ᱚᱲᱟᱜ ᱨᱮ ᱦᱮᱡ ᱠᱟᱛᱮ ᱠᱚ ᱨᱮᱯ ᱜᱚᱫ ᱠᱟᱵᱚᱱᱟ᱾ ᱩᱱᱟᱹᱜ ᱟᱥᱟᱱᱤ ᱠᱚ ᱟᱹᱭᱠᱟᱹᱣ ᱫᱟ ᱪᱷᱟᱹᱛᱤᱠ ᱡᱟᱹᱛ ᱫᱚ, ᱪᱮᱫᱟᱜ ᱥᱮ ᱩᱱᱠᱩ ᱠᱚ ᱵᱩᱡᱽ ᱫᱟ ᱠᱤ ᱦᱚᱲ ᱫᱚ ᱟᱵᱚ ᱦᱚᱲᱟᱜ ᱠᱚ ᱤᱡᱽᱡᱚᱛ ᱜᱮ ᱵᱟᱹᱱᱩᱜᱼᱟ ᱩᱱᱠᱩ ᱠᱚ ᱥᱟᱢᱟᱝ ᱨᱮ᱾ ᱚᱱᱟ ᱠᱷᱟᱹᱛᱤᱨ ᱛᱮ ᱵᱩᱡᱷᱟᱹᱣ ᱯᱮ᱾ ᱟᱨ ᱮᱴᱟᱜ ᱡᱟᱹᱛ ᱨᱮᱱ ᱠᱩᱲᱤ ᱜᱤᱫᱽᱨᱟᱹ ᱵᱟᱠᱚ ᱛᱟᱦᱮᱸ ᱠᱟᱱᱟ, ᱩᱱᱤ ᱦᱚᱲ ᱠᱩᱲᱤ ᱜᱮ ᱪᱤᱠᱟᱛᱮ ᱩᱱᱤ ᱥᱟᱶᱛᱮ ᱚᱛᱛᱟᱪᱟᱨ ᱠᱮᱫᱟ? ᱜᱤᱫᱽᱨᱟᱹ, 5 ᱥᱟᱞ ᱨᱮᱱ ᱜᱤᱫᱽᱨᱟᱹ ᱥᱟᱶᱛᱮ ᱪᱤᱠᱟᱭ ᱚᱛᱛᱟᱪᱟᱨ ᱠᱮᱫᱟ? ᱡᱩᱜᱽ ᱟᱵᱚ ᱦᱚᱲ ᱦᱚᱯᱚᱱ ᱥᱟᱶ ᱛᱮᱜᱮ ᱚᱛᱛᱟᱪᱟᱨ ᱦᱩᱭᱩᱜ ᱛᱟᱦᱮᱱᱟ᱾ ᱱᱩᱭ ᱫᱤᱫᱤ ᱡᱟᱦᱟᱸ ᱥᱟᱦᱚᱥ ᱮ ᱩᱫᱩᱜ ᱠᱮᱫᱟ, ᱟᱹᱰᱤ ᱟᱭᱢᱟ ᱥᱟᱨᱦᱟᱣ᱾ ᱡᱚᱛᱚ ᱫᱤᱫᱤ ᱛᱟᱠᱚ ᱜᱮ, ᱡᱚᱛᱚ ᱵᱚᱦᱤᱱ ᱛᱟᱠᱚ, ᱜᱚᱢᱠᱮ ᱠᱚ, ᱱᱩᱭ ᱫᱤᱫᱤᱭᱟᱜ ᱥᱟᱦᱚᱥ ᱫᱚ ᱟᱹᱰᱤ ᱜᱮ ᱢᱮᱱᱟᱜᱼᱟ᱾ ᱱᱚᱝᱠᱟ ᱜᱮ ᱡᱚᱛᱚ ᱠᱩᱲᱤ ᱜᱤᱫᱽᱨᱟᱹ, ᱡᱚᱛᱚ ᱫᱤᱫᱤ ᱛᱟᱠᱚ ᱱᱚᱝᱠᱟ ᱥᱟᱦᱚᱥ ᱩᱫᱩᱜ ᱫᱚᱨᱠᱟᱨ᱾ ᱢᱳᱵᱟᱭᱤᱞ ᱥᱟᱵ ᱢᱮ, ᱠᱮᱢᱨᱟ ᱥᱟᱵ ᱢᱮ, ᱡᱟᱦᱟᱸᱴᱟᱜ ᱵᱟᱹᱲᱤᱡ ᱮᱢ ᱧᱮᱞ ᱮᱫᱟ ᱚᱱᱟ ᱜᱮ ᱵᱷᱤᱰᱤᱭᱳᱭ ᱢᱮ, ᱨᱚᱲ ᱢᱮ ᱟᱨ ᱥᱚᱢᱟᱡᱽ ᱛᱟᱞᱟᱨᱮ ᱚᱱᱟ ᱤᱱᱯᱷᱚᱨᱢᱮᱥᱚᱱ ᱥᱟᱢᱟᱝ ᱢᱮ᱾ ᱥᱚᱢᱟᱡᱽ ᱨᱮᱱ ᱦᱚᱲ ᱠᱚ ᱵᱤᱪᱟᱹᱨᱟ ᱟᱨ ᱱᱚᱣᱟ ᱟᱹᱰᱤ ᱞᱟᱹᱴᱩ ᱫᱟᱲᱮ ᱠᱟᱱᱟ, ᱟᱹᱰᱤ ᱞᱟᱹᱴᱩ ᱥᱟᱦᱚᱥ ᱢᱟ ᱥᱟᱦᱚᱥ ᱠᱟᱱ ᱜᱮ, ᱢᱮᱱᱠᱷᱟᱱ ᱟᱹᱰᱤ ᱞᱟᱹᱴᱩ ᱫᱟᱲᱮ ᱦᱚᱸ ᱠᱟᱱᱟ᱾ ᱟᱯᱮ ᱫᱤᱫᱤ ᱛᱟᱠᱚ, ᱵᱩᱦᱤᱱ ᱛᱟᱠᱚ ᱟᱨ ᱠᱩᱲᱤ ᱜᱤᱫᱽᱨᱟᱹ ᱠᱚ, ᱟᱯᱮ ᱱᱚᱣᱟ ᱥᱟᱦᱚᱥ ᱯᱮ ᱫᱟᱲᱮᱭᱟᱜ ᱠᱷᱟᱱ ᱵᱟᱝ, ᱟᱹᱰᱤ ᱞᱟᱹᱴᱩ ᱯᱟᱣᱟᱨ ᱯᱮ ᱧᱟᱢᱟ, ᱟᱹᱰᱤ ᱫᱟᱲᱮ ᱯᱮ ᱟᱹᱭᱠᱟᱹᱣᱟ᱾ ᱢᱤᱫ ᱫᱷᱟᱣ ᱠᱚᱨᱟᱣ ᱞᱟᱜᱟᱭ ᱯᱮ, ᱱᱚᱣᱟ ᱟᱹᱰᱤ ᱞᱟᱹᱴᱩ ᱫᱟᱲᱮ ᱠᱟᱱᱟ᱾ ᱟᱯᱮ ᱵᱟᱧᱪᱟᱜ ᱞᱟᱹᱜᱤᱫ, ᱥᱮᱞᱯᱷ ᱰᱤᱯᱷᱮᱱᱥ ᱞᱟᱹᱜᱤᱫ ᱟᱹᱰᱤ ᱯᱟᱣᱟᱨ, ᱟᱹᱰᱤ ᱫᱟᱲᱮᱭᱟᱜ ᱠᱟᱱᱟ ᱱᱤᱭᱟᱹ ᱠᱮᱢᱮᱨᱟ᱾ ᱟᱫᱚ ᱱᱚᱜᱼᱚᱭ ᱡᱮ ᱫᱤᱫᱤᱭᱟᱜ ᱡᱟᱦᱟᱸ ᱨᱟᱸᱜᱟᱣ ᱠᱟᱱᱟ, ᱱᱚᱣᱟ ᱨᱟᱸᱜᱟᱣ ᱟᱵᱚ ᱠᱚ ᱪᱮᱛᱟᱱ ᱨᱮ ᱪᱮᱫᱟᱜ ᱠᱚ ᱴᱟᱨᱜᱮᱴ ᱵᱚᱱᱟ? ᱧᱮᱞ ᱢᱮ, ᱫᱤᱠᱩ ᱪᱷᱟᱹᱛᱤᱠ ᱜᱮ ᱡᱟᱦᱟᱱᱟᱜ ᱜᱮ, ᱠᱩᱲᱤ ᱜᱤᱫᱽᱨᱟᱹ ᱠᱚ ᱪᱮᱛᱟᱱ ᱨᱮᱦᱚᱸ, ᱥᱟᱱᱛᱟᱲ ᱠᱩᱲᱤ ᱜᱤᱫᱽᱨᱟᱹ ᱠᱚ ᱪᱮᱛᱟᱱ ᱨᱮ ᱟᱹᱰᱤ ᱩᱥᱟᱹᱨᱟ ᱠᱚ ᱴᱟᱨᱜᱮᱴᱟ᱾ ᱟᱵᱚ ᱥᱟᱱᱛᱟᱲᱟᱜ ᱡᱩᱢᱤ ᱡᱟᱭᱜᱟ ᱪᱮᱛᱟᱱ ᱨᱮᱦᱚᱸ ᱟᱹᱰᱤ ᱩᱥᱟᱹᱨᱟ ᱠᱚ ᱴᱟᱨᱜᱮᱴᱟ᱾ ᱥᱟᱱᱛᱟᱲᱟᱜ ᱡᱟᱦᱟᱸ ᱵᱤᱡᱽᱱᱮᱥ ᱞᱮᱠᱟᱱᱟᱜ ᱯᱚᱡᱤᱥᱚᱱ ᱠᱚ ᱛᱟᱦᱮᱱᱟ, ᱚᱱᱟ ᱠᱚ ᱡᱟᱭᱜᱟ ᱨᱮᱦᱚᱸ ᱟᱹᱰᱤ ᱩᱥᱟᱹᱨᱟ ᱠᱚ ᱴᱟᱨᱜᱮᱴᱟ᱾ ᱦᱮᱸ, ᱟᱨ ᱟᱨᱦᱚᱸ ᱮᱢᱟᱱ ᱛᱮᱭᱟᱜ ᱴᱟᱨᱜᱮᱴ ᱟᱠᱚ᱾ ᱪᱮᱫᱟᱜ ᱠᱚ ᱴᱟᱨᱜᱮᱴᱟ? ᱚᱱᱟ ᱞᱟᱹᱜᱤᱫ ᱟᱵᱚ ᱴᱷᱮᱱ ᱪᱮᱫ ᱡᱟᱦᱟᱱᱟᱜ ᱠᱟᱹᱢᱤ ᱡᱮ ᱢᱮᱱᱟᱜᱼᱟ? ᱠᱟᱹᱢᱤ ᱢᱮᱱᱟᱜᱼᱟ? ᱟᱵᱚ ᱪᱮᱫ ᱚᱱᱠᱟ ᱡᱟᱦᱟᱱᱟᱜ ᱵᱚᱱ ᱵᱟᱹᱲᱤᱡ ᱫᱟᱵᱚᱱ ᱪᱮᱫ? ᱥᱮ ᱟᱵᱚ ᱚᱱᱟ ᱠᱚ ᱫᱤᱠᱩ ᱠᱚ ᱢᱮᱱ ᱞᱮᱠᱟ ᱡᱮ ᱰᱨᱮᱱ ᱞᱟ ᱠᱟᱛᱮ ᱛᱟᱭᱟᱝ ᱢᱟᱸᱜᱟᱲ ᱵᱚᱱ ᱚᱲᱟᱜ ᱵᱷᱤᱛᱨᱤ ᱛᱮᱵᱚᱱ ᱟᱹᱜᱩᱭᱮᱫ ᱠᱚᱣᱟ, ᱚᱱᱠᱟ ᱵᱚᱱ ᱠᱟᱹᱢᱤᱭᱮᱫᱟ ᱪᱮᱫ? ᱦᱳᱭ, ᱚᱱᱠᱟ ᱜᱮᱵᱚᱱ ᱠᱟᱹᱢᱤᱭᱮᱫᱟ ᱠᱤᱪᱷᱩ ᱜᱟᱱ᱾ ᱤᱧ ᱦᱟᱸᱜ ᱮᱠᱫᱚᱢ ᱟᱹᱰᱤ ᱢᱚᱡᱽ ᱤᱧ ᱞᱤᱥᱴ ᱠᱟᱫᱟ ᱱᱟᱦᱟᱜ, ᱟᱨ ᱚᱱᱟ ᱠᱚᱜᱮ ᱡᱚᱛᱚ ᱟᱛᱳ ᱨᱮ ᱦᱩᱭᱩᱜᱚᱜ ᱠᱟᱱᱟ᱾ ᱵᱚᱱ ᱧᱮᱞᱟᱵᱚᱱ, ᱱᱤᱛᱚᱜ ᱵᱚᱱ ᱧᱮᱞ ᱞᱮᱠᱷᱟᱱ ᱛᱤᱦᱤᱧ ᱜᱟᱯᱟ ᱫᱤᱱ ᱨᱮ 10ᱴᱤ ᱟᱛᱳᱢ ᱥᱟᱵ ᱞᱮᱠᱷᱟᱱ 10ᱴᱤ ᱟᱛᱳ ᱵᱷᱤᱛᱨᱤ ᱨᱮ ᱯᱮᱭᱟ ᱟᱛᱳ ᱨᱮᱫᱚ ᱱᱚᱝᱠᱟᱱᱟᱜ ᱜᱷᱚᱴᱚᱱᱟᱢ ᱧᱟᱢ ᱜᱮᱭᱟ ᱡᱮ ᱫᱤᱠᱩ ᱠᱚᱲᱟ ᱦᱚᱲ ᱥᱟᱱᱛᱟᱲ ᱠᱩᱲᱤ ᱥᱟᱞᱟᱜ ᱛᱮ ᱦᱩᱭ ᱟᱠᱟᱱᱟ, ᱮᱠᱫᱚᱢ ᱠᱚᱢ ᱵᱚᱭᱮᱥ ᱨᱮᱱ ᱠᱩᱲᱤ ᱥᱟᱞᱟᱜ ᱛᱮ, ᱮᱢᱚᱱᱠᱤ ᱜᱚᱡ ᱦᱚᱸᱠᱚ ᱜᱚᱡ ᱟᱠᱟᱱᱟ ᱯᱨᱮᱜᱱᱮᱱᱴ ᱠᱟᱛᱮ᱾ 10 ᱵᱚᱪᱷᱚᱨ ᱨᱮᱱ ᱠᱩᱲᱤ ᱜᱤᱫᱽᱨᱟᱹ ᱠᱚ ᱯᱨᱮᱜᱱᱮᱱᱴ ᱟᱠᱟᱫ ᱠᱚᱣᱟ, ᱜᱚᱡ ᱟᱠᱟᱱᱟ ᱠᱚ, ᱪᱩᱯᱪᱟᱯ ᱠᱚ ᱪᱟᱵᱟ ᱠᱮᱫᱟ᱾ 15 ᱵᱚᱪᱷᱚᱨ, 14 ᱵᱚᱪᱷᱚᱨ ᱨᱮᱱ ᱠᱩᱲᱤ ᱜᱤᱫᱽᱨᱟᱹ ᱠᱚ ᱯᱨᱮᱜᱱᱮᱱᱴ ᱟᱠᱟᱫ ᱠᱚᱣᱟ, ᱟᱨ ᱠᱚ ᱦᱟᱢᱟᱞ ᱦᱚᱪᱚ ᱟᱠᱟᱫ ᱠᱚᱣᱟ, ᱟᱨ ᱠᱚ ᱜᱚᱡ ᱦᱚᱪᱚ ᱟᱠᱟᱫ ᱠᱚᱣᱟ᱾ ᱱᱚᱝᱠᱟ ᱟᱹᱰᱤ ᱜᱟᱱ ᱢᱮᱱᱟᱜᱼᱟ᱾ ᱟᱯᱮ ᱯᱩᱴᱷᱤᱭᱟᱹ, ᱠᱤᱥᱟᱱᱜᱚᱸᱡᱽ, ᱤᱥᱞᱟᱢᱯᱩᱨ, ᱨᱟᱭᱜᱚᱸᱡᱽ, ᱥᱤᱞᱤᱜᱩᱲᱤ, ᱱᱚᱝᱠᱟᱱᱟᱜ ᱮᱵᱮᱞᱮᱵᱮᱞ, ᱮᱵᱮᱞᱮᱵᱮᱞ, ᱮᱵᱮᱞᱮᱵᱮᱞ ᱢᱮᱱᱟᱜᱼᱟ᱾ 10ᱴᱤ ᱟᱛᱳ ᱨᱮ, 10ᱴᱤ ᱟᱛᱳ ᱡᱩᱫᱤᱢ ᱞᱮᱠᱷᱟ ᱞᱮᱠᱷᱟᱱ ᱯᱮᱭᱟ ᱟᱛᱳ ᱨᱮᱜᱮ ᱱᱚᱝᱠᱟᱱᱟᱜ ᱜᱷᱚᱴᱚᱱᱟᱢ ᱧᱟᱢᱟ ᱮᱠᱫᱚᱢ᱾ ᱟᱫᱚ ᱫᱮᱞᱟ, ᱪᱮᱫᱟᱜ ᱱᱚᱝᱠᱟ ᱜᱷᱚᱴᱚᱱᱟ ᱜᱷᱚᱴᱟᱜ ᱠᱟᱱᱟ, ᱚᱱᱟ ᱢᱟᱲᱟᱝ ᱨᱮ ᱚᱱᱟ ᱵᱚᱱ ᱞᱟᱹᱭᱟ, ᱯᱚᱭᱮᱱᱴ ᱴᱩ ᱯᱚᱭᱮᱱᱴ ᱵᱚᱱ ᱞᱟᱹᱭᱟ ᱟᱨ ᱥᱴᱟᱰᱤᱭᱟᱵᱚᱱ ᱟᱨ ᱯᱷᱟᱨᱪᱟ ᱯᱷᱟᱨᱪᱟ ᱩᱛᱟᱹᱨᱚᱜᱼᱟ, ᱛᱟᱠᱤ ᱦᱤᱡᱩᱜ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱟᱨ ᱵᱟᱝ ᱦᱩᱭᱩᱜᱼᱟ ᱟᱵᱚ ᱠᱚ ᱥᱚᱢᱟᱡᱽ ᱨᱮ᱾ ᱱᱚᱣᱟ ᱠᱚᱵᱚᱱ ᱟᱯᱱᱟᱨ ᱞᱮᱠᱷᱟᱱ ᱤᱧ ᱡᱟᱦᱟᱸ ᱡᱟᱦᱟᱸᱧ ᱞᱟᱹᱭᱮᱫ ᱠᱟᱱᱟ᱾ ᱡᱮᱞᱮᱧ ᱵᱷᱤᱰᱤᱭᱳ ᱵᱟᱯᱮ ᱧᱮᱞ ᱜᱮᱭᱟ, ᱤᱧ ᱵᱟᱰᱟᱭ ᱜᱮᱭᱟ, ᱢᱮᱱᱠᱷᱟᱱ ᱛᱤᱱᱟᱹᱜ ᱦᱚᱲ ᱯᱮ ᱧᱮᱞᱟ, ᱟᱯᱮ ᱫᱚ ᱜᱮᱭᱟᱱ ᱯᱮ ᱧᱟᱢᱟ᱾ ᱤᱧᱟᱹᱜ ᱵᱷᱤᱰᱤᱭᱳ ᱡᱮᱞᱮᱧ ᱜᱮ ᱛᱟᱦᱮᱱᱟ, ᱢᱮᱱᱠᱷᱟᱱ ᱧᱮᱞ ᱛᱟᱵᱚ ᱯᱮ, ᱪᱮᱫᱟᱜ ᱥᱮ ᱤᱧᱟᱹᱜ ᱵᱷᱤᱰᱤᱭᱳ ᱨᱮᱫᱚ ᱡᱚᱛᱚ ᱜᱮ ᱤᱱᱯᱷᱚᱨᱢᱮᱴᱤᱵᱷ ᱵᱷᱤᱰᱤᱭᱳ ᱠᱟᱱᱟ᱾ ᱟᱨ ᱢᱟᱱᱮ ᱡᱟᱦᱟᱱᱟᱜ ᱵᱟᱝ ᱡᱟᱦᱟᱱ ᱥᱮᱪᱮᱫᱚᱜᱼᱟ ᱯᱮ, ᱪᱮᱫᱚᱜᱚᱜᱼᱟ ᱯᱮ, ᱚᱱᱠᱟᱱᱟᱜ ᱵᱷᱤᱰᱤᱭᱳ ᱜᱮ᱾ ᱰᱟᱱᱥ ᱵᱟᱞᱟ ᱵᱷᱤᱰᱤᱭᱳ, ᱢᱟᱱᱮ ᱨᱟᱹᱥᱠᱟᱹ ᱵᱟᱞᱟ ᱵᱷᱤᱰᱤᱭᱳ ᱫᱚ ᱵᱟᱝ ᱠᱟᱱᱟ ᱤᱧᱟᱹᱜ ᱫᱚ, ᱴᱷᱤᱠ ᱜᱮᱭᱟ? ᱟᱫᱚ ᱡᱟᱭᱦᱳᱠ, ᱚᱱᱟ ᱫᱚ ᱮᱴᱟᱜ ᱵᱮᱯᱟᱨ ᱠᱟᱱᱟ᱾ ᱛᱚ ᱵᱟᱰᱟᱭ ᱠᱟᱜ ᱞᱟᱹᱜᱤᱫ, 5 ᱵᱚᱪᱷᱚᱨ ᱨᱮᱱ ᱢᱤᱫᱴᱮᱱ ᱠᱩᱲᱤ ᱜᱤᱫᱽᱨᱟᱹ, ᱵᱩᱡᱷᱟᱹᱣᱮᱫ ᱠᱟᱱ ᱜᱮᱭᱟ ᱯᱮ, 5 ᱵᱚᱪᱷᱚᱨ ᱨᱮᱱ ᱠᱩᱲᱤ ᱜᱤᱫᱽᱨᱟᱹ, ᱤᱱᱟᱹ ᱠᱚ ᱢᱮᱱᱟ ᱢᱤᱫᱴᱮᱱ ᱫᱤᱠᱩ ᱠᱚᱲᱟ ᱜᱤᱫᱽᱨᱟᱹ ᱱᱩᱭ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ, ᱢᱟᱹᱭ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨᱮ ᱠᱟᱹᱢᱤ ᱠᱮᱫᱟ, ᱡᱟᱦᱟᱸ ᱱᱟᱦᱟᱪᱟᱨ ᱫᱚ ᱥᱚᱢᱟᱡᱽ, ᱥᱳᱥᱟᱞ ᱢᱤᱰᱤᱭᱟ ᱠᱷᱚᱱ ᱦᱚᱸ ᱢᱟᱱᱟ ᱜᱮᱭᱟ, ᱟᱨ ᱟᱵᱚ ᱥᱟᱱᱛᱟᱲ ᱥᱚᱢᱟᱡᱽ ᱨᱮᱢᱟ ᱨᱚᱲ ᱜᱮ ᱵᱟᱵᱚᱱ ᱨᱚᱲ ᱫᱟᱲᱮᱭᱟᱜᱼᱟ᱾ ᱱᱚᱣᱟ ᱵᱚᱱ ᱨᱚᱲ ᱞᱮᱠᱷᱟᱱ ᱦᱚᱸ ᱟᱵᱚ ᱫᱚᱨᱵᱟᱨ ᱠᱟᱨᱵᱟᱨ ᱦᱩᱭ ᱩᱛᱟᱹᱨᱚᱜᱼᱟ᱾ ᱛᱚ ᱱᱟᱦᱟᱪᱟᱨᱮ ᱵᱟᱹᱲᱤᱡ ᱟᱠᱟᱫᱟ, ᱟᱨ ᱚᱱᱟ ᱫᱚ ᱦᱩᱭ ᱟᱠᱟᱱᱟ ᱯᱤᱸᱰᱟᱹᱨᱤ ᱟᱛᱳ, ᱯᱤᱸᱰᱟᱹᱨᱤ ᱰᱚᱢᱟᱱᱰᱤ ᱟᱛᱳ ᱨᱮ᱾ ᱟᱨ ᱱᱚᱣᱟ ᱫᱚ ᱦᱩᱭᱩᱜ ᱠᱟᱱᱟ ᱯᱟᱸᱰᱚᱨᱤ ᱯᱨᱚᱠᱷᱚᱸᱰ ᱨᱮ ᱦᱩᱭᱩᱜᱚᱜ ᱠᱟᱱᱟ, ᱡᱷᱟᱲᱠᱷᱚᱸᱰ ᱥᱮᱫ ᱨᱮ ᱢᱮᱱᱟᱜ ᱟᱠᱟᱫᱟ ᱱᱟᱦᱟᱜ᱾ ᱱᱚᱣᱟ ᱫᱚ ᱦᱩᱭ ᱫᱟᱲᱮᱭᱟᱜᱼᱟ, ᱤᱧ ᱡᱩᱫᱤ ᱴᱷᱤᱠ ᱤᱧ ᱢᱮᱱᱮᱫ ᱠᱟᱱ ᱠᱷᱟᱡ ᱱᱟᱦᱟᱜ, ᱥᱚᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱱᱚᱣᱟ ᱜᱷᱚᱴᱚᱱᱟ ᱱᱚᱰᱮ ᱱᱚᱝᱠᱟ ᱟᱠᱟᱱᱟ᱾ ᱟᱫᱚ ᱫᱮᱞᱟ ᱵᱚᱱ ᱵᱟᱰᱟᱭ ᱠᱟᱜ ᱞᱟᱹᱜᱤᱫ, ᱱᱤᱛᱚᱜ ᱦᱚᱭᱛᱳ ᱥᱟᱵ ᱟᱠᱟᱫᱮᱭᱟ, ᱟᱱᱫᱳᱞᱚᱱ ᱛᱟᱦᱮᱸ ᱠᱟᱱᱟ, ᱛᱷᱟᱱᱟ ᱠᱚ ᱪᱟᱞᱟᱣ ᱞᱮᱱᱟ ᱠᱚ, ᱟᱹᱰᱤ ᱥᱟᱸᱜᱮ ᱛᱮ ᱦᱚᱲ ᱠᱚ ᱡᱟᱣᱨᱟ ᱞᱮᱱᱟ ᱠᱚ, ᱟᱨ ᱩᱱᱤ ᱥᱟᱵ ᱨᱮᱭᱟᱜ, ᱮᱨᱮᱥᱴ ᱨᱮᱭᱟᱜ ᱟᱨ ᱯᱷᱟᱸᱥᱤ ᱨᱮᱭᱟᱜ ᱱᱚᱣᱟ ᱠᱚ ᱥᱞᱳᱜᱟᱱ ᱪᱟᱞᱟᱜ ᱠᱟᱱ ᱛᱟᱦᱮᱱᱟ᱾ ᱥᱚᱨᱠᱟᱨ ᱪᱮᱫ ᱮ ᱪᱮᱠᱟᱭᱮᱫᱟ, ᱞᱚ ᱯᱟᱣᱟᱨ, ᱟᱭᱤᱱ, ᱠᱳᱨᱴ ᱠᱟᱪᱷᱟᱨᱤ ᱪᱮᱫ ᱮ ᱪᱮᱠᱟᱭᱮᱫᱟ, ᱚᱱᱟ ᱠᱚᱵᱚᱱ ᱵᱟᱰᱟᱭᱟ᱾ ᱟᱨ ᱢᱮᱱᱠᱷᱟᱱ ᱟᱵᱚ ᱪᱮᱫ ᱟᱵᱚᱱ ᱟᱨ ᱟᱵᱚ ᱵᱚᱱ ᱧᱮᱞ ᱟᱵᱚᱱ ᱡᱮ ᱟᱵᱚ ᱠᱚ ᱛᱟᱞᱟᱨᱮ ᱪᱮᱫ ᱠᱚ ᱠᱟᱹᱢᱤ ᱢᱮᱱᱟᱜᱼᱟ᱾ ᱫᱮᱞᱟ ᱚᱱᱟ ᱢᱤᱢᱤᱫ ᱜᱚᱴᱮᱡ ᱵᱚᱱ ᱧᱮᱞ ᱠᱟᱜ ᱞᱮᱜᱮ᱾ ᱪᱮᱫ ᱞᱮᱠᱟ ᱱᱚᱰᱮ ᱨᱮᱸᱜᱮᱡ ᱦᱚᱲᱟᱜ ᱫᱤᱠᱩ ᱴᱟᱭᱤᱯ ᱥᱟᱱᱛᱟᱲ ᱢᱮᱱᱟᱜᱼᱟ, ᱫᱤᱠᱩ ᱫᱚ ᱥᱩᱡᱳᱜᱽ ᱵᱚᱱ ᱮᱢᱟ ᱠᱚᱣᱟ, ᱥᱟᱱᱛᱟᱲ ᱫᱚ ᱥᱩᱡᱳᱜᱽ ᱵᱟᱵᱚᱱ ᱮᱢᱟ ᱠᱚᱣᱟ᱾ ᱦᱟᱺᱰᱤ ᱯᱟᱹᱣᱨᱟᱹ ᱨᱮᱭᱟᱜ ᱵᱮᱯᱟᱨ ᱢᱮᱱᱟᱜᱼᱟ, ᱟᱛᱳ ᱨᱮᱱ ᱠᱚᱲᱟ ᱠᱚ ᱯᱟᱹᱣᱨᱟᱹ ᱦᱟᱺᱰᱤ ᱠᱚ ᱧᱩᱭᱟ, ᱱᱚᱣᱟ ᱠᱚ ᱢᱮᱱᱟᱜᱼᱟ᱾ ᱟᱨᱦᱚᱸ ᱱᱚᱝᱠᱟ ᱢᱟᱱᱮ ᱚᱞᱚᱜ ᱯᱟᱲᱦᱟᱜ ᱵᱚᱱ ᱠᱚᱢᱟᱣ ᱜᱮᱭᱟ ᱵᱚᱱ, ᱞᱮᱝᱜᱩᱭᱮᱡᱽ ᱯᱟᱣᱟᱨ ᱟᱵᱚ ᱴᱷᱮᱱ ᱵᱟᱹᱱᱩᱜᱼᱟ, ᱱᱚᱝᱠᱟᱱᱟᱜ ᱤᱫᱤ ᱠᱟᱛᱮ ᱯᱚᱭᱮᱱᱴ ᱟᱠᱟᱫ ᱟᱹᱧ ᱦᱟᱸᱜ, ᱱᱚᱝᱠᱟ ᱵᱚᱱ ᱫᱮᱞᱟ ᱢᱤᱫᱴᱮᱡ ᱠᱟᱛᱮ ᱵᱚᱱ ᱰᱤᱥᱠᱟᱥᱟ᱾ ᱟᱸᱡᱚᱢ ᱛᱟᱵᱚᱱ ᱯᱮ, ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱠᱷᱟᱱ ᱱᱤᱭᱟᱹ ᱧᱮᱞ ᱠᱟᱛᱮ, ᱟᱸᱡᱚᱢ ᱠᱟᱛᱮ ᱟᱞᱚᱯᱮ ᱥᱠᱤᱯ ᱛᱟᱵᱚᱱᱟ, ᱟᱨ ᱠᱷᱟᱡ ᱫᱚ ᱟᱹᱰᱤ ᱟᱸᱴ ᱯᱮ ᱢᱟᱱᱮ ᱵᱟᱯᱮ ᱪᱮᱫ ᱫᱟᱲᱮᱭᱟᱜᱼᱟ, ᱚᱨᱫᱷᱮᱠ ᱠᱟᱛᱮ ᱜᱮ ᱛᱟᱦᱮᱱᱚᱜᱼᱟ᱾ ᱟᱨ ᱠᱚ ᱢᱮᱱᱟ, ᱵᱟᱠᱚ ᱢᱮᱱᱟ ᱡᱮ ᱚᱞᱯᱚ ᱵᱤᱫᱽᱫᱟ ᱵᱷᱚᱭᱚᱝᱠᱚᱨᱤ ᱦᱩᱭᱩᱜᱼᱟ, ᱢᱟᱱᱮ ᱱᱟᱥᱮᱭᱟᱜ ᱵᱤᱫᱽᱫᱟᱹᱢ ᱵᱟᱰᱟᱭ ᱠᱷᱟᱡ ᱫᱚ ᱟᱹᱰᱤ ᱞᱟᱹᱴᱩᱢ ᱩᱰᱩᱠᱚᱜᱼᱟ ᱟᱨ ᱢᱩᱪᱟᱹᱫ ᱨᱮ ᱥᱮᱱ ᱠᱟᱛᱮᱢ ᱧᱩᱨᱦᱟᱹᱜᱼᱟ᱾ ᱦᱮᱸ, ᱟᱫᱚ ᱚᱱᱠᱟ ᱦᱩᱭᱩᱜᱼᱟ᱾ ᱟᱫᱚ ᱜᱚᱢᱠᱮ ᱠᱚ, ᱱᱚᱜᱼᱚᱭ ᱨᱮᱸᱜᱮᱡ ᱦᱚᱲ, ᱵᱟᱰᱟᱭᱟᱠᱚ ᱨᱮᱸᱜᱮᱡ ᱦᱚᱲᱟᱜ ᱫᱚ ᱯᱟᱣᱟᱨ ᱵᱟᱹᱱᱩᱜᱼᱟ, ᱫᱟᱲᱮ ᱵᱟᱹᱱᱩᱜᱼᱟ, ᱱᱩᱠᱩ ᱫᱚᱠᱚ ᱥᱮᱴᱮᱞ ᱫᱟᱲᱮᱭᱟᱠᱚᱣᱟ ᱵᱚᱱ, ᱱᱩᱠᱩ ᱫᱚ ᱢᱟᱱᱮ ᱪᱮᱫ ᱮᱢ ᱢᱮᱛᱟᱭᱟ ᱚᱱᱟ ᱜᱮᱠᱚ ᱟᱸᱡᱚᱢᱟ᱾ ᱢᱟᱱᱮ ᱱᱚᱜᱼᱚ ᱱᱚᱝᱠᱟ ᱟᱵᱚ ᱡᱚᱛᱚ ᱦᱚᱲ ᱵᱚᱱ ᱵᱟᱰᱟᱭᱟ ᱨᱮᱸᱜᱮᱡ ᱦᱚᱲᱟᱜ ᱫᱚ ᱫᱟᱲᱮ ᱵᱟᱹᱱᱩᱜᱼᱟ, ᱥᱮ ᱵᱟᱝᱜᱮ? ᱫᱟᱲᱮ ᱵᱟᱹᱱᱩᱜᱼᱟ, ᱚᱱᱟ ᱠᱚ ᱴᱟᱨᱜᱮᱴ ᱠᱚᱣᱟ ᱡᱮ ᱩᱱᱠᱩ ᱨᱮᱸᱜᱮᱡ ᱚᱲᱟᱜ ᱨᱮᱱ ᱠᱟᱱᱟᱭ, ᱱᱩᱠᱩ ᱫᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱱᱩᱠᱩᱣᱟᱜ ᱠᱟᱛᱷᱟ ᱚᱠᱚᱭ ᱦᱚᱸ ᱵᱟᱠᱚ ᱟᱸᱡᱚᱢᱟ᱾ ᱦᱮᱸ, ᱱᱚᱝᱠᱟ ᱦᱚᱸᱠᱚ ᱴᱟᱨᱜᱮᱴ ᱠᱚᱜᱮᱭᱟ᱾ ᱱᱚᱣᱟ ᱨᱮᱸᱜᱮᱡ ᱫᱚ ᱟᱹᱰᱤ ᱟᱸᱴ ᱠᱚ ᱴᱟᱨᱜᱮᱴᱟ᱾ ᱡᱚᱛᱚ ᱠᱨᱤᱢᱤᱱᱟᱞ ᱜᱮ, ᱡᱟᱦᱟᱸ ᱛᱤᱱᱟᱹᱜ ᱠᱨᱤᱢᱤᱱᱟᱞ ᱛᱷᱤᱝᱠᱤᱝ ᱦᱚᱲ ᱢᱮᱱᱟᱜ ᱠᱚᱣᱟ, ᱱᱚᱣᱟ ᱨᱮᱸᱜᱮᱡ ᱜᱮᱭᱟᱭ, ᱢᱟᱱᱮ ᱩᱱᱤ ᱫᱚᱠᱚ ᱴᱟᱨᱜᱮᱴ ᱠᱮᱫᱮᱭᱟ, ᱩᱱᱤ ᱫᱚ ᱪᱮᱫ ᱦᱚᱸ ᱵᱟᱭ ᱫᱟᱲᱮᱭᱟᱜᱼᱟ᱾ ᱢᱟᱱᱮ ᱩᱱᱤ ᱚᱠᱟ ᱥᱮᱫ ᱮᱢ ᱤᱫᱤᱭᱮᱭᱟ, ᱚᱱᱟᱜᱮ, ᱚᱱᱛᱮ ᱜᱮ ᱪᱟᱞᱟᱜᱼᱟ, ᱟᱨ ᱪᱮᱫ ᱮᱢ ᱢᱮᱛᱟᱭᱟ, ᱚᱱᱟᱜᱮᱭ ᱟᱸᱡᱚᱢᱟ᱾ ᱟᱡ ᱮ ᱜᱚᱡᱚᱜ ᱨᱮᱦᱚᱸ, ᱢᱟᱱᱮ ᱯᱳᱞᱴᱨᱤ ᱥᱤᱢ ᱵᱚᱨᱟᱵᱚᱨ ᱜᱮ ᱱᱚᱣᱟ ᱨᱮᱸᱜᱮᱡ ᱦᱚᱲ ᱫᱚ᱾ ᱮᱠᱫᱚᱢ ᱵᱩᱡᱷᱟᱹᱣ ᱠᱟᱜ ᱯᱮ᱾ ᱟᱨ ᱫᱚᱥᱟᱨ ᱫᱚ ᱦᱩᱭᱩᱜ ᱠᱟᱱᱟ ᱡᱟᱦᱟᱸ ᱫᱚ ᱫᱤᱠᱩ ᱴᱟᱭᱤᱯ ᱥᱟᱱᱛᱟᱲ, ᱫᱤᱠᱩ ᱴᱟᱭᱤᱯ ᱥᱟᱱᱛᱟᱲ, ᱫᱤᱠᱩ ᱛᱷᱤᱝᱠᱤᱝ ᱥᱟᱱᱛᱟᱲ, ᱢᱟᱱᱮ ᱫᱤᱠᱩ ᱞᱮᱠᱟ ᱚᱠᱚᱭ ᱠᱚ ᱜᱩᱱᱟᱹᱱᱚᱜ, ᱩᱱᱠᱩ ᱠᱟᱱ ᱜᱮᱭᱟ ᱠᱚ, ᱵᱩᱡᱷᱟᱹᱣ ᱠᱟᱜ ᱢᱮ, ᱡᱮ ᱱᱩᱠᱩ ᱡᱮ, ᱢᱟᱱᱮ ᱵᱟᱹᱧ ᱢᱮᱱ ᱠᱮᱫᱟ, ᱢᱟᱱᱮ ᱰᱨᱮᱱ ᱞᱟ ᱠᱟᱛᱮ ᱛᱟᱭᱟᱝ ᱢᱟᱸᱜᱟᱲ ᱟᱹᱜᱩ, ᱱᱚᱜᱼᱚ ᱱᱚᱣᱟ ᱠᱚ ᱠᱟᱱ ᱜᱮᱭᱟ ᱫᱤᱠᱩ ᱞᱮᱠᱟ ᱪᱤᱱᱛᱟᱹ᱾ ᱢᱟᱱᱮ ᱚᱱᱮ ᱫᱤᱠᱩ ᱠᱚ, ᱫᱤᱠᱩᱭ ᱠᱩᱥᱤᱭᱟᱠᱚᱣᱟ ᱰᱷᱮᱨ, ᱫᱤᱠᱩ ᱛᱮ ᱨᱚᱲᱮ ᱠᱩᱥᱤᱭᱟᱜᱼᱟ ᱰᱷᱮᱨ, ᱦᱮᱸ, ᱫᱤᱠᱩ ᱥᱮᱫ ᱜᱮ ᱰᱷᱮᱨᱮ ᱪᱟᱞᱟᱜᱼᱟ, ᱫᱤᱠᱩ ᱪᱮᱫ ᱠᱚ ᱢᱮᱱᱟ ᱚᱱᱟ ᱜᱮ ᱴᱷᱤᱠ, ᱫᱤᱠᱩ ᱡᱩᱫᱤ ᱜᱟᱹᱞᱟᱹᱛᱮ ᱢᱮᱱᱠᱷᱟᱱ ᱚᱱᱟ ᱜᱮ ᱴᱷᱤᱠᱮ ᱢᱮᱛᱟᱜᱼᱟ, ᱥᱟᱱᱛᱟᱲ ᱡᱩᱫᱤ ᱴᱷᱤᱠ ᱠᱚ ᱢᱮᱱᱠᱷᱟᱱ ᱚᱱᱟ ᱫᱚ ᱵᱟᱹᱲᱤᱡ ᱮ ᱢᱮᱛᱟᱜᱼᱟ᱾ ᱱᱚᱜᱼᱚ ᱱᱚᱝᱠᱟᱱ ᱠᱚ ᱦᱚᱲ ᱠᱚ ᱢᱮᱛᱟ ᱠᱚᱣᱟ ᱫᱤᱠᱩ ᱴᱟᱭᱤᱯ ᱥᱟᱱᱛᱟᱲ, ᱟᱨ ᱫᱤᱠᱩ ᱞᱮᱠᱟ ᱜᱩᱱᱟᱹᱱ ᱪᱤᱱᱛᱟᱹ ᱠᱚ ᱫᱚᱦᱚᱭᱟ, ᱵᱚᱞᱮ ᱥᱟᱱᱛᱟᱲ ᱫᱚ ᱪᱮᱫ ᱦᱚᱸ ᱵᱟᱝ ᱠᱚ ᱵᱟᱲᱟᱭᱟ, ᱫᱤᱠᱩ ᱜᱮ ᱡᱚᱛᱚᱣᱟᱜ ᱠᱚ ᱵᱟᱲᱟᱭᱟ, ᱥᱟᱱᱛᱟᱲ ᱫᱚᱠᱚ ᱵᱚᱠᱟ ᱜᱮᱭᱟ, ᱫᱤᱠᱩ ᱫᱚᱠᱚ ᱪᱟᱞᱟᱠ ᱜᱮᱭᱟ᱾ ᱦᱚᱸ ᱱᱚᱝᱠᱟᱱ ᱦᱚᱲ ᱠᱟᱱᱟ ᱠᱚ ᱫᱤᱠᱩ ᱛᱷᱤᱝᱠᱤᱝ ᱫᱚ, ᱢᱟᱱᱮ ᱦᱚᱲ ᱠᱟᱱ ᱜᱮᱭᱟ ᱠᱚ, ᱟᱵᱚ ᱥᱚᱨᱮᱱ ᱢᱩᱨᱢᱩ ᱴᱩᱰᱩ ᱠᱟᱱ ᱜᱮᱭᱟ ᱠᱚ, ᱠᱤᱱᱛᱩ ᱱᱩᱠᱩᱣᱟᱜ ᱜᱩᱱᱟᱹᱱ ᱪᱤᱱᱛᱟᱹ ᱫᱚ ᱫᱤᱠᱩ ᱞᱮᱠᱟ, ᱟᱨ ᱴᱟᱱ ᱥᱚᱵ ᱥᱚᱢᱚᱭ ᱫᱤᱠᱩ ᱴᱷᱮᱡ ᱜᱮ, ᱫᱤᱠᱩ ᱥᱮᱫ ᱜᱮ, ᱟᱨ ᱥᱟᱯᱳᱨᱴ ᱥᱚᱵ ᱥᱚᱢᱚᱭ ᱫᱤᱠᱩ ᱥᱮᱫ ᱜᱮ, ᱜᱚᱲᱚ ᱜᱚᱯᱚᱲᱚ ᱥᱚᱵ ᱥᱚᱢᱚᱭ ᱫᱤᱠᱩ ᱥᱮᱫ ᱜᱮ᱾ ᱡᱟᱦᱟᱸ ᱛᱤᱱᱟᱹᱜ ᱫᱤᱠᱩ ᱫᱚᱭ ᱵᱟᱹᱲᱤᱡ ᱟᱠᱟᱫ, ᱮᱱ ᱨᱮᱦᱚᱸ ᱩᱱᱤ ᱫᱤᱠᱩ ᱥᱮᱫ ᱜᱮᱭ ᱪᱟᱞᱟᱜᱼᱟ᱾ ᱥᱚᱢᱟᱡᱽ ᱵᱟᱠᱚ ᱪᱤᱱᱦᱟᱹᱣᱟ, ᱱᱚᱝᱠᱟᱱ ᱫᱤᱠᱩ ᱴᱟᱭᱤᱯ ᱥᱟᱱᱛᱟᱲ ᱫᱚ ᱥᱚᱢᱟᱡᱽ ᱵᱟᱝ ᱠᱚ ᱪᱤᱱᱦᱟᱹᱣᱟ, ᱟᱨ ᱥᱚᱢᱟᱡᱽ ᱦᱚᱸ ᱵᱟᱝ ᱠᱚ ᱪᱤᱱᱦᱟᱹᱣᱟ, ᱟᱨ ᱥᱚᱢᱟᱡᱽ ᱨᱮᱱ ᱦᱚᱲ ᱥᱮᱫ ᱦᱚᱸ ᱵᱟᱝ ᱠᱚ ᱜᱚᱲᱚᱜᱼᱟ᱾ ᱢᱟᱱᱮ ᱥᱚᱵ ᱥᱚᱢᱚᱭ ᱥᱚᱢᱟᱡᱽ ᱜᱮᱠᱚ ᱵᱟᱹᱲᱤᱡ ᱠᱚ ᱢᱮᱛᱟᱜᱼᱟ, ᱱᱮᱜᱽᱞᱮᱠᱴ ᱟᱠᱚ ᱥᱚᱢᱟᱡᱽ᱾ ᱥᱟᱱᱛᱟᱲ ᱥᱚᱢᱟᱡᱽ ᱠᱚ ᱱᱮᱜᱽᱞᱮᱠᱴᱟ, ᱥᱟᱱᱛᱟᱲ ᱦᱚᱲ ᱠᱚ ᱱᱮᱜᱽᱞᱮᱠᱴ ᱠᱚᱣᱟ, ᱟᱹᱫᱤᱵᱟᱹᱥᱤ ᱠᱚ ᱱᱮᱜᱽᱞᱮᱠᱴ ᱠᱚᱣᱟ, ᱩᱱᱠᱩ ᱠᱚ ᱠᱟᱱᱟ ᱠᱚ ᱫᱤᱠᱩ ᱴᱟᱭᱤᱯ ᱥᱟᱱᱛᱟᱲ ᱫᱚ ᱟᱨ ᱫᱤᱠᱩ ᱛᱷᱤᱝᱠᱤᱝ ᱥᱟᱱᱛᱟᱲ ᱫᱚ, ᱴᱷᱤᱠ ᱜᱮᱭᱟ᱾ ᱛᱮᱥᱟᱨ ᱡᱟᱦᱟᱸ ᱦᱩᱭᱩᱜ ᱠᱟᱱᱟ ᱡᱮ ᱫᱤᱠᱩ ᱫᱚ ᱢᱟᱱᱮ ᱵᱚᱛᱚᱨᱟᱭᱟᱢ ᱟᱨ ᱫᱩᱲᱩᱵ ᱡᱟᱭᱜᱟ ᱠᱚᱢ ᱮᱢᱟᱭᱟ, ᱥᱟᱱᱛᱟᱲ ᱫᱚ ᱵᱟᱝ᱾ ᱦᱮᱸ, ᱱᱚᱣᱟ ᱫᱚ ᱦᱟᱺᱰᱤ ᱯᱟᱹᱣᱨᱟᱹ ᱧᱩ ᱦᱚᱲ ᱴᱷᱮᱡ ᱠᱷᱚᱱ ᱤᱧ ᱟᱸᱡᱚᱢ ᱵᱟᱲᱟ ᱟᱠᱟᱫᱼᱟ ᱡᱮ ᱦᱟᱹᱱᱤ ᱯᱷᱟᱞᱱᱟ ᱵᱩᱰᱷᱤ, ᱩᱱᱤ ᱯᱷᱟᱞᱱᱟ ᱵᱩᱰᱷᱤ ᱫᱚ ᱫᱤᱠᱩ ᱞᱟᱹᱜᱤᱫ ᱫᱚ ᱢᱤᱫ ᱜᱤᱞᱟᱹᱥ ᱯᱟᱹᱣᱨᱟᱹᱭ ᱫᱚᱦᱚ ᱠᱟᱜᱼᱟ, ᱤᱧ ᱞᱟᱹᱜᱤᱫ ᱫᱚ ᱵᱟᱭ ᱤᱢᱟᱹᱧ ᱠᱟᱱᱟ᱾ 10 ᱴᱟᱠᱟ ᱥᱟᱵ ᱠᱟᱛᱮ ᱤᱧ ᱪᱟᱞᱟᱣ ᱮᱱᱟ, ᱤᱧ ᱫᱚ ᱵᱟᱭ ᱮᱢᱟᱣᱫᱤᱧᱟ, ᱩᱱᱤ ᱫᱤᱠᱩ ᱫᱚᱭ ᱮᱢᱟᱣᱫᱮᱭᱟ᱾ ᱱᱚᱜᱼᱚ ᱱᱚᱝᱠᱟᱱ ᱠᱤᱥᱟᱹ ᱢᱮᱱᱟᱜᱼᱟ᱾ ᱢᱟᱱᱮ ᱫᱤᱠᱩ ᱞᱟᱹᱜᱤᱫ ᱫᱚᱭ ᱫᱚᱦᱚᱭᱮᱫᱟ ᱢᱤᱫ ᱜᱤᱞᱟᱹᱥ ᱦᱟᱺᱰᱤ, ᱟᱨ ᱥᱟᱱᱛᱟᱲ ᱠᱚ ᱞᱟᱹᱜᱤᱫ ᱫᱚ ᱵᱟᱭ ᱫᱚᱦᱚᱭᱮᱫᱟ᱾ ᱱᱚᱝᱠᱟᱱ, ᱢᱟᱱᱮ ᱩᱱᱠᱩ ᱦᱟᱺᱰᱤ ᱧᱩ ᱦᱚᱲᱟᱜ ᱠᱟᱞᱟ ᱠᱟᱛᱷᱟᱧ ᱞᱟᱹᱭᱟᱫ ᱯᱮᱭᱟ᱾ ᱛᱚ ᱱᱚᱝᱠᱟ ᱜᱮ ᱟᱨᱦᱚᱸ ᱟᱹᱰᱤ ᱥᱟᱸᱜᱮ ᱢᱮᱱᱟᱜ ᱠᱟᱜ ᱠᱚᱣᱟ, ᱮᱴᱟᱜ ᱮᱴᱟᱜ ᱵᱮᱯᱟᱨ ᱨᱮᱦᱚᱸ ᱢᱮᱱᱟᱜ ᱠᱟᱜ ᱠᱚᱣᱟ, ᱮᱴᱟᱜ ᱮᱴᱟᱜ ᱥᱛᱚᱨ ᱨᱮᱦᱚᱸ ᱢᱮᱱᱟᱜ ᱠᱟᱜ ᱠᱚᱣᱟ, ᱥᱮ ᱮᱴᱟᱜ ᱮᱴᱟᱜ ᱡᱟᱭᱜᱟ ᱨᱮᱦᱚᱸ ᱢᱮᱱᱟᱜ ᱠᱟᱜ ᱠᱚᱣᱟ᱾ ᱛᱚ ᱱᱚᱜᱼᱚ ᱱᱚᱝᱠᱟ ᱢᱮᱱᱟᱜᱼᱟ᱾ ᱪᱮᱫ ᱞᱮᱠᱟ ᱥᱟᱱᱛᱟᱲ ᱠᱚᱲᱟ ᱠᱚᱦᱚᱸ ᱠᱚ ᱜᱩᱱᱟᱹᱱᱚᱜᱼᱟ ᱡᱮ ᱚᱠᱚᱭᱴᱟᱜ ᱚᱲᱟᱜ ᱫᱚ ᱪᱟᱞᱟᱣ ᱫᱟᱲᱮᱭᱟᱜᱼᱟ, ᱚᱠᱚᱭᱴᱟᱜ ᱠᱚᱲᱟ ᱫᱚ ᱵᱟᱭ ᱪᱟᱞᱟᱣ ᱫᱟᱲᱮᱭᱟᱜᱼᱟ᱾ ᱢᱮᱱᱠᱷᱟᱱ ᱫᱤᱠᱩ ᱫᱚ ᱡᱚᱛᱚ ᱚᱲᱟᱜ ᱨᱮᱜᱮᱭ ᱪᱟᱞᱟᱣ ᱫᱟᱲᱮᱭᱟᱜᱼᱟ, ᱩᱱᱤ ᱫᱚ ᱥᱩᱡᱳᱜᱽ ᱠᱚ ᱠᱩᱞᱤᱭᱟ, ᱩᱱᱤ ᱫᱚ ᱵᱟᱝ ᱠᱚ ᱠᱩᱞᱤᱭᱟ ᱪᱮᱫ ᱞᱟᱹᱜᱤᱫ ᱮᱢ ᱦᱮᱡ ᱮᱱᱟ ᱯᱷᱟᱞᱱᱟ ᱛᱩᱥᱠᱟᱹ ᱦᱟᱹᱵᱤ ᱡᱟᱹᱵᱤ, ᱱᱚᱝᱠᱟᱱᱟᱜ ᱠᱤᱪᱷᱩ ᱢᱮᱱᱟᱜᱼᱟ, ᱴᱷᱤᱠ ᱜᱮᱭᱟ᱾ ᱯᱩᱱᱟᱜ ᱫᱚ ᱦᱟᱸᱜ ᱦᱩᱭᱱᱟ ᱦᱟᱺᱰᱤ ᱯᱟᱹᱣᱨᱟᱹ ᱰᱮ ᱱᱟᱭᱤᱴ 24 ᱜᱷᱚᱱᱴᱟ ᱜᱮᱫᱟᱨᱤᱝ᱾ ᱚᱠᱟ ᱚᱲᱟᱜ ᱨᱮᱠᱚ ᱟᱹᱛᱩᱭᱮᱫ, ᱢᱟᱱᱮ ᱱᱮᱛᱟᱨ ᱢᱟᱱᱮ ᱠᱚ ᱛᱤᱠᱤᱭᱮᱫ ᱠᱟᱱ, ᱚᱱᱟ ᱚᱲᱟᱜ ᱨᱮ ᱠᱷᱟᱹᱛᱤᱨ ᱛᱮ ᱯᱩᱨᱟᱹ ᱟᱛᱳ ᱨᱮ 24 ᱜᱷᱚᱱᱴᱟ ᱦᱟᱺᱰᱤ ᱧᱩ ᱦᱚᱲᱮᱢ ᱧᱟᱢ ᱠᱚᱣᱟ᱾ ᱩᱱᱠᱩ ᱫᱤᱠᱩ ᱜᱮ ᱰᱷᱮᱨᱮᱢ ᱧᱟᱢ ᱠᱚᱣᱟ, ᱦᱚᱲ ᱫᱚ ᱰᱷᱮᱨ ᱵᱟᱢ ᱧᱟᱢ ᱠᱚᱣᱟ᱾ ᱟᱨ ᱱᱮᱛᱟᱨ ᱢᱟ ᱱᱚᱝᱠᱟ ᱟᱠᱟᱱᱟ ᱡᱮ ᱮᱢᱚᱱ ᱥᱟᱱᱛᱟᱲ ᱴᱚᱞᱟ ᱵᱟᱹᱱᱩᱜᱼᱟ ᱡᱮ ᱯᱟᱹᱣᱨᱟᱹ ᱵᱟᱝ ᱠᱚ ᱟᱹᱠᱷᱨᱤᱧᱟ᱾ ᱟᱫᱚ ᱱᱤᱛᱚᱜ ᱯᱟᱹᱣᱨᱟᱹ ᱟᱹᱠᱷᱨᱤᱧᱟᱭ ᱢᱤᱫᱴᱮᱡ ᱵᱟᱨᱭᱟ ᱚᱲᱟᱜ, ᱟᱨ ᱯᱩᱨᱟᱹ ᱟᱛᱳ ᱨᱮ, ᱢᱟᱱᱮ ᱯᱩᱨᱟᱹ ᱟᱛᱳ ᱨᱮ ᱫᱤᱠᱩ ᱠᱚᱲᱟ, ᱫᱤᱠᱩ ᱦᱟᱲᱟᱢ ᱠᱚ, ᱫᱤᱠᱩ ᱵᱟᱵᱟ ᱦᱚᱲ ᱠᱚ, ᱫᱤᱠᱩ ᱠᱚ ᱠᱩᱢᱵᱽᱲᱳᱭ ᱠᱟᱱᱮ, ᱵᱟᱝ ᱫᱚ ᱰᱟᱹᱠᱩ ᱠᱟᱱ, ᱵᱟᱝ ᱫᱚ ᱵᱷᱟᱹᱭ ᱚᱱᱠᱟᱱ ᱴᱟᱨᱜᱮᱴ ᱮᱫ ᱠᱟᱱᱮ, ᱚᱠᱚᱭ ᱠᱩᱲᱤ ᱜᱤᱫᱽᱨᱟᱹ ᱪᱚᱝ ᱮ ᱴᱟᱨᱜᱮᱴ ᱮ ᱠᱟᱱ, ᱥᱮ ᱚᱠᱚᱭ ᱚᱲᱟᱜ ᱨᱮᱱ ᱜᱟᱹᱭ ᱰᱟᱝᱨᱟ ᱠᱚ ᱴᱟᱨᱜᱮᱴ ᱮᱫ ᱠᱚ, ᱱᱚᱝᱠᱟ ᱠᱚ ᱴᱟᱨᱜᱮᱴᱟ᱾ ᱜᱚᱴᱟ ᱧᱤᱫᱟᱹ ᱦᱚᱸ ᱩᱱᱤ ᱫᱚᱭ ᱟᱹᱪᱩᱨᱚᱜᱼᱟ ᱟᱨ ᱩᱱᱤ ᱪᱮᱫ ᱦᱚᱸ ᱵᱟᱝ ᱠᱚ ᱢᱮᱛᱟᱭᱟ᱾ ᱟᱨ ᱱᱚᱣᱟ ᱦᱟᱺᱰᱤ ᱧᱩ ᱛᱮ ᱪᱮᱫ ᱠᱩᱞᱤ ᱞᱮᱠᱷᱟᱱ ᱚᱠᱟᱛᱮ ᱫᱚ ᱯᱟᱹᱣᱨᱟᱹ ᱧᱩᱧ ᱪᱟᱞᱟᱜ ᱠᱟᱱᱟ, ᱚᱠᱚᱭ ᱴᱷᱮᱡ? ᱯᱷᱟᱞᱱᱟ ᱴᱷᱮᱡ᱾ ᱢᱟᱱᱮ ᱩᱱᱤ ᱫᱤᱠᱩᱣᱟᱜ ᱞᱟᱭᱥᱮᱱᱥ ᱮ ᱧᱟᱢ ᱩᱛᱟᱹᱨ ᱠᱮᱫᱟ᱾ ᱪᱮᱫᱟᱜ? ᱚᱱᱟ ᱯᱟᱹᱣᱨᱟᱹ ᱧᱩᱭᱮᱫᱟ, ᱚᱱᱟᱛᱮ ᱩᱱᱤ ᱞᱟᱭᱥᱮᱱᱥ ᱮ ᱧᱟᱢ ᱩᱛᱟᱹᱨ ᱠᱮᱫᱟ ᱚᱱᱟ ᱥᱟᱱᱛᱟᱲ ᱴᱚᱞᱟ ᱨᱮ ᱵᱚᱞᱚᱜ ᱞᱟᱹᱜᱤᱫ᱾ ᱟᱫᱚ ᱢᱤᱫᱴᱮᱱ ᱫᱤᱠᱩ ᱡᱩᱫᱤ ᱟᱢᱟᱜ ᱚᱲᱟᱜ ᱨᱮ ᱥᱮ ᱟᱢᱟᱜ ᱚᱲᱟᱜ ᱨᱮ ᱫᱤᱱᱟᱹᱢ ᱦᱤᱞᱳᱜ ᱮ ᱪᱟᱞᱟᱜᱼᱟ, ᱫᱤᱱᱟᱹᱢ ᱦᱤᱞᱳᱜ ᱮ ᱪᱟᱞᱟᱜᱼᱟ, ᱛᱟᱦᱞᱮ ᱚᱱᱟ ᱟᱛᱳ ᱫᱤᱱᱟᱹᱢ ᱦᱤᱞᱳᱜ ᱮ ᱪᱟᱞᱟᱣ ᱮᱱᱟ, ᱫᱤᱱᱟᱹᱢ ᱦᱤᱞᱳᱜ ᱪᱟᱞᱟᱣ ᱪᱟᱞᱟᱣ ᱛᱮ ᱪᱤᱠᱟᱹᱜ ᱠᱟᱱᱟ? ᱚᱱᱟ ᱟᱛᱳ ᱚᱲᱟᱜ ᱨᱮᱱ ᱦᱚᱲᱟᱜ ᱠᱚᱢᱡᱩᱨᱤ ᱢᱟᱭ ᱵᱩᱡᱷᱟᱹᱣ ᱧᱟᱢᱮᱫ ᱠᱟᱱ ᱜᱮ, ᱵᱩᱡᱷᱟᱹᱣ ᱧᱟᱢᱮᱫ ᱠᱟᱱ ᱜᱮ᱾ ᱚᱱᱟ ᱴᱚᱞᱟ ᱨᱮᱱ ᱚᱠᱚᱭ ᱠᱚᱣᱟᱜ ᱚᱲᱟᱜ ᱨᱮ ᱛᱤᱱᱟᱹᱜ ᱦᱚᱲ ᱢᱮᱱᱟᱜ ᱠᱚᱣᱟ, ᱚᱠᱚᱭᱴᱟᱜ ᱪᱮᱫ ᱞᱮᱠᱟ ᱠᱚ ᱯᱟᱣᱟᱨᱯᱷᱩᱞᱟ, ᱚᱠᱚᱭ ᱠᱚ ᱪᱮᱫ ᱞᱮᱠᱟ ᱠᱚ ᱠᱚᱢᱡᱩᱨᱤᱭᱟ, ᱚᱠᱚᱭ ᱠᱚᱠᱚ ᱵᱚᱠᱟ ᱜᱮᱭᱟ, ᱚᱠᱚᱭ ᱫᱚᱠᱚ ᱪᱟᱞᱟᱠ ᱜᱮᱭᱟ, ᱡᱚᱛᱚᱣᱟᱜ ᱮ ᱵᱟᱰᱟᱭᱟ᱾ ᱥᱤᱢ ᱥᱩᱠᱨᱤ ᱛᱤᱱᱟᱹᱜ ᱢᱮᱱᱟᱜ ᱠᱚᱛᱟᱭᱟ ᱡᱚᱛᱚ ᱠᱚ ᱵᱟᱰᱟᱭᱟ᱾ ᱚᱠᱚᱭᱟᱜ ᱚᱲᱟᱜ ᱨᱮ ᱵᱟᱹᱲᱤᱡ ᱦᱩᱭᱩᱜᱼᱟ, ᱚᱠᱚᱭᱟᱜ ᱚᱲᱟᱜ ᱨᱮ ᱵᱟᱝ ᱵᱟᱹᱲᱤᱡ ᱦᱩᱭᱩᱜᱼᱟ, ᱚᱠᱚᱭᱟᱜ ᱚᱲᱟᱜ ᱨᱮ ᱚᱠᱚᱭ ᱨᱮᱱ ᱠᱩᱲᱤ ᱴᱟᱨᱜᱮᱴᱮ ᱦᱩᱭᱩᱜᱼᱟ, ᱚᱠᱚᱭ ᱨᱮᱱ ᱠᱩᱲᱤ ᱵᱟᱝ ᱴᱟᱨᱜᱮᱴᱮ ᱦᱩᱭᱩᱜᱼᱟ, ᱩᱱᱤ ᱡᱚᱛᱚ ᱚᱱᱟ ᱱᱚᱞᱮᱡᱽ ᱚᱸᱰᱮ ᱠᱷᱚᱱ ᱦᱮᱡ ᱟᱭᱟ᱾ ᱪᱮᱫᱟᱜ? ᱩᱱᱤ ᱢᱟ ᱫᱤᱱᱟᱹᱢ ᱦᱤᱞᱳᱜ ᱮ ᱪᱟᱞᱟᱜ ᱠᱟᱱᱟ, ᱚᱱᱟ ᱯᱟᱹᱣᱨᱟᱹ ᱦᱟᱺᱰᱤ ᱧᱩᱭᱮᱫᱟ ᱟᱨ ᱚᱱᱟ ᱠᱚ ᱴᱟᱨᱜᱮᱴ ᱵᱟᱲᱟᱭᱮᱫᱟ ᱟᱨ ᱚᱱᱟ ᱠᱚᱜᱮ ᱫᱤᱢᱟᱜᱽ ᱨᱮ ᱦᱮᱡ ᱟᱭᱟ᱾ ᱚᱱᱟᱛᱮ ᱧᱮᱞᱟᱵᱚᱱ ᱫᱤᱠᱩ ᱠᱚ ᱵᱟᱹᱦᱩ ᱠᱩᱲᱤ ᱦᱚᱸ ᱟᱹᱰᱤ ᱟᱸᱴ ᱠᱚ ᱡᱟᱶᱟᱭᱚᱜᱼᱟ ᱫᱤᱠᱩ ᱴᱷᱮᱱ᱾ ᱠᱟᱨᱚᱱ ᱫᱚ ᱱᱤᱭᱟᱹ ᱠᱚ ᱠᱟᱱ ᱜᱮᱭᱟ, ᱱᱤᱭᱟᱹ ᱠᱚᱦᱚᱸ ᱠᱟᱱ ᱜᱮᱭᱟ᱾ ᱟᱨ ᱢᱤᱫᱴᱮᱱ ᱡᱟᱦᱟᱸ ᱦᱩᱭᱱᱟ ᱡᱮ ᱵᱷᱤᱞᱮᱡᱟᱨᱥ ᱵᱚᱭᱮᱡᱽ, ᱢᱟᱱᱮ ᱟᱛᱳ ᱨᱮᱱ ᱠᱚᱲᱟ ᱠᱚ ᱱᱟᱥᱟ ᱧᱩ ᱧᱩ ᱛᱮ ᱩᱱᱠᱩᱣᱟᱜ ᱯᱟᱣᱟᱨ ᱜᱮ ᱪᱟᱵᱟ ᱠᱚᱜ ᱛᱟᱠᱚᱣᱟ᱾ ᱟᱢ ᱮᱴᱟᱜ ᱟᱛᱳ ᱨᱮ ᱪᱟᱞᱟᱜ ᱢᱮᱥᱮ, ᱠᱚᱲᱟ ᱠᱚᱠᱚ ᱛᱟᱹᱠᱤᱡ ᱢᱮᱭᱟ, "ᱟᱨᱮ ᱟᱢ ᱫᱚ ᱩᱱᱟᱹᱜ ᱧᱤᱫᱟᱹ ᱚᱠᱟ ᱠᱷᱚᱱ? ᱚᱲᱟᱜ ᱫᱚ ᱚᱠᱟ ᱨᱮ ᱛᱟᱢ? ᱱᱚᱰᱮ ᱪᱮᱫ ᱞᱟᱹᱜᱤᱫ ᱮᱢ ᱦᱮᱡ ᱮᱱᱟ?" ᱢᱮᱱᱠᱷᱟᱱ ᱥᱟᱱᱛᱟᱲ ᱴᱚᱞᱟ ᱨᱮᱱ ᱠᱚᱲᱟ ᱠᱚ ᱦᱟᱺᱰᱤ ᱯᱟᱹᱣᱨᱟᱹ ᱧᱩ ᱧᱩ ᱛᱮ ᱩᱱᱠᱩᱣᱟᱜ ᱫᱟᱲᱮ ᱟᱨ ᱱᱚᱞᱮᱡᱽ ᱦᱚᱸᱠᱚ ᱪᱟᱵᱟ ᱟᱠᱟᱫ ᱛᱟᱠᱚᱣᱟ᱾ ᱥᱚᱸᱜᱮ ᱥᱚᱸᱜᱮ ᱛᱮ ᱱᱮᱛᱟᱨ ᱢᱟ ᱟᱭᱳ ᱦᱚᱲ ᱦᱚᱸᱠᱚ ᱧᱩᱭᱮᱫ ᱠᱟᱱᱟ ᱟᱹᱰᱤ ᱟᱸᱴ, ᱵᱟᱹᱦᱩ ᱠᱩᱲᱤ ᱠᱚ ᱱᱩᱠᱩ ᱠᱚᱦᱚᱸ ᱠᱚ ᱧᱩᱭᱮᱫ ᱠᱟᱱᱟ, ᱟᱹᱰᱤ ᱡᱚᱵᱚᱨ ᱠᱚ ᱧᱩᱭᱮᱫᱟ, ᱟᱹᱰᱤ ᱡᱚᱵᱚᱨ᱾ ᱢᱟᱱᱮ ᱵᱩᱡᱷᱟᱹᱣ ᱛᱮ ᱟᱯᱮ ᱵᱟᱯᱮ ᱧᱟᱢ ᱫᱟᱲᱮᱭᱟᱜᱼᱟ ᱡᱮ ᱵᱟᱹᱦᱩ ᱠᱩᱲᱤ ᱱᱮᱛᱟᱨ ᱛᱤᱱᱟᱹᱜ ᱟᱸᱴ ᱠᱚ ᱧᱩᱭᱮᱫᱟ᱾ ᱛᱚ ᱱᱮᱛᱟᱨ ᱠᱚᱲᱟ ᱠᱚᱢᱟ ᱧᱩ ᱧᱩ ᱛᱮᱠᱚ ᱫᱤᱢᱟᱜᱽ ᱥᱚᱸᱜᱮ ᱛᱮ ᱫᱟᱲᱮ ᱠᱚ ᱠᱚᱢᱟᱣ ᱪᱟᱵᱟ ᱟᱠᱟᱫ᱾ ᱚᱱᱮ ᱠᱚ ᱢᱮᱱ ᱞᱮᱠᱟ ᱵᱟᱭᱟᱨ ᱠᱟᱰᱟ ᱞᱮᱠᱟᱱ ᱦᱚᱲᱢᱚ, ᱦᱚᱲ ᱧᱩ ᱧᱩ ᱛᱮᱢ ᱠᱷᱟᱰᱜᱮᱡ ᱞᱮᱠᱟ ᱪᱟᱵᱟᱭᱮᱱᱟ, ᱪᱮ ᱵᱟᱝ ᱜᱮ? ᱛᱚ ᱱᱚᱜᱼᱚ ᱱᱚᱝᱠᱟ ᱜᱮ ᱠᱚᱲᱟ ᱠᱚ ᱡᱟᱦᱟᱸ ᱢᱮᱱᱟᱜ ᱠᱚᱣᱟ, ᱩᱱᱠᱩ ᱯᱟᱹᱣᱨᱟᱹ ᱧᱩ ᱧᱩ ᱛᱮ ᱩᱱᱠᱩ ᱮᱴᱟᱜ ᱦᱚᱲ ᱡᱮᱠᱚ ᱛᱟᱹᱠᱤᱡ ᱠᱟᱛᱮ ᱠᱚ ᱠᱩᱞᱤᱭᱮᱭᱟ, ᱚᱱᱟ ᱥᱟᱦᱚᱥ ᱵᱟᱹᱱᱩᱜ ᱛᱟᱠᱚᱣᱟ᱾ ᱟᱭᱳ ᱦᱚᱲ ᱢᱟ ᱱᱟᱥᱟ ᱞᱟᱹᱜᱤᱫ ᱛᱮᱜᱮ ᱠᱚ ᱦᱚᱦᱚ ᱟᱠᱚ ᱠᱟᱱ ᱡᱮ, "ᱵᱟᱝ, ᱤᱧ ᱨᱮᱱ ᱵᱟᱵᱟ ᱦᱚᱲ ᱟᱢᱟᱜ ᱴᱟᱠᱟ ᱵᱟᱹᱱᱩᱜᱼᱟ, ᱤᱧᱟᱹᱜ ᱧᱩ ᱦᱚᱪᱚᱭᱤᱧᱟ ᱯᱷᱟᱞᱱᱟ ᱠᱚᱲᱟ", ᱱᱚᱝᱠᱟ ᱦᱚᱸ ᱢᱮᱱᱟᱜ ᱠᱚᱣᱟ ᱟᱹᱰᱤ ᱜᱟᱱ ᱟᱛᱳ ᱨᱮ᱾ ᱟᱨ ᱟᱵᱚ ᱠᱚ ᱠᱚᱲᱟ ᱠᱚ ᱛᱟᱞᱟ ᱨᱮᱦᱚᱸ ᱢᱮᱱᱟᱜ ᱠᱟᱜ ᱠᱚᱣᱟ, ᱵᱟᱵᱟ ᱦᱚᱲ ᱠᱚ ᱛᱟᱞᱟ ᱨᱮᱦᱚᱸ ᱢᱮᱱᱟᱜ ᱠᱟᱜ ᱠᱚᱣᱟ ᱡᱮ, "ᱵᱟᱝ, ᱯᱷᱟᱞᱱᱟᱭ ᱦᱮᱡ ᱞᱮᱱᱠᱷᱟᱱ ᱫᱚ ᱦᱟᱸᱜ ᱧᱩ ᱦᱚᱪᱚᱭᱤᱧᱟ ᱦᱟᱸᱜ, ᱫᱤᱠᱩ ᱠᱟᱱᱟᱭ, ᱩᱱᱤ ᱴᱷᱮᱱ ᱫᱚ ᱴᱟᱠᱟ ᱢᱮᱱᱟᱜᱼᱟ᱾" ᱦᱮᱸ, ᱱᱚᱜᱼᱚ ᱱᱚᱝᱠᱟ᱾ ᱱᱚᱣᱟ ᱦᱚᱸ ᱢᱤᱫᱴᱮᱡ ᱠᱚᱢᱡᱩᱨᱤ ᱠᱟᱱᱟ, ᱢᱟᱱᱮ ᱥᱟᱱᱛᱟᱲ ᱠᱚ ᱴᱟᱨᱜᱮᱴ ᱠᱚ ᱞᱟᱹᱜᱤᱫ᱾ ᱢᱟᱱᱮ ᱥᱟᱱᱛᱟᱲ ᱴᱚᱞᱟ ᱨᱮ ᱚᱞᱚᱜ ᱯᱟᱲᱦᱟᱜ ᱨᱮᱭᱟᱜ ᱯᱟᱣᱟᱨ ᱵᱟᱹᱱᱩᱜᱼᱟ᱾ ᱥᱟᱱᱛᱟᱲᱟᱜ ᱚᱲᱟᱜ ᱨᱮ ᱚᱞᱚᱜ ᱯᱟᱲᱦᱟᱜ ᱨᱮᱭᱟᱜ ᱯᱟᱣᱟᱨ ᱵᱟᱹᱱᱩᱜᱼᱟ᱾ ᱥᱟᱱᱛᱟᱲᱟᱜ ᱴᱚᱞᱟ ᱨᱮ ᱚᱞᱚᱜ ᱯᱟᱲᱦᱟᱜ ᱨᱮᱭᱟᱜ ᱯᱟᱣᱟᱨ, ᱢᱟᱱᱮ ᱡᱟᱦᱟᱸᱭᱟᱜ ᱚᱲᱟᱜ ᱨᱮ ᱚᱞᱚᱜ ᱯᱟᱲᱦᱟᱜ ᱥᱟᱸᱜᱮ ᱛᱟᱦᱮᱸ ᱠᱚᱜ ᱠᱷᱟᱡ, ᱩᱱᱠᱩ ᱫᱚᱠᱚ ᱧᱮᱞ ᱠᱚᱣᱟ ᱫᱤᱢᱟᱜᱽ ᱥᱮᱫ ᱞᱮᱠᱟ ᱛᱮᱠᱚ ᱛᱮᱡᱽ ᱜᱮᱭᱟ᱾ ᱚᱠᱟ ᱚᱲᱟᱜ ᱨᱮ ᱰᱷᱮᱨ ᱠᱚ ᱯᱟᱲᱦᱟᱣ ᱞᱮᱱᱠᱷᱟᱱ ᱚᱱᱟ ᱚᱲᱟᱜ ᱨᱮᱢ ᱧᱮᱞᱟ ᱯᱟᱹᱣᱨᱟᱹ ᱦᱟᱺᱰᱤ ᱫᱚ ᱠᱚᱢᱟᱣ ᱜᱮᱭᱟ, ᱟᱨ ᱚᱠᱟᱴᱟᱜ ᱚᱲᱟᱜ ᱨᱮᱱ ᱠᱚ ᱯᱟᱲᱦᱟᱣ ᱞᱮᱱᱠᱷᱟᱱ ᱚᱱᱟ ᱚᱲᱟᱜ ᱨᱮᱱ ᱫᱚ ᱡᱟᱦᱟᱸ ᱵᱟᱝ ᱡᱟᱦᱟᱸ ᱡᱟᱭᱜᱟ ᱨᱮ ᱢᱚᱡᱽ ᱡᱟᱭᱜᱟ ᱨᱮ ᱢᱮᱱᱟᱜ ᱠᱚᱣᱟ, ᱵᱤᱡᱽᱱᱮᱥ ᱫᱟᱠᱚ ᱯᱟᱣᱟᱨᱯᱷᱩᱞ ᱨᱮ, ᱟᱨ ᱵᱟᱝᱠᱷᱟᱱ ᱯᱚᱞᱤᱴᱤᱠᱟᱞ ᱨᱮ ᱢᱮᱱᱟᱜ ᱟᱠᱟᱫ ᱠᱚᱣᱟ, ᱟᱨ ᱵᱟᱝᱠᱷᱟᱱ ᱢᱚᱡᱽ ᱧᱚᱜ ᱡᱟᱭᱜᱟ ᱨᱮ ᱡᱟᱦᱟᱸ ᱠᱚ ᱪᱟᱹᱠᱨᱤᱭ ᱫᱟᱠᱚ, ᱟᱨ ᱵᱟᱝ ᱨᱮᱦᱚᱸ ᱩᱱᱤ ᱡᱟᱦᱟᱸ ᱞᱮᱠᱟ ᱜᱮ ᱢᱤᱫᱴᱟᱝ ᱯᱟᱣᱟᱨᱯᱷᱩᱞ ᱨᱮ ᱢᱮᱱᱟᱜᱼᱟ, ᱵᱮᱥ ᱵᱟᱹᱲᱤᱡ ᱩᱱᱤ ᱵᱩᱡᱷᱟᱹᱣ ᱫᱟᱲᱮᱭᱟᱜᱼᱟ᱾ ᱦᱚᱸᱜᱼᱚ ᱱᱚᱝᱠᱟᱱᱟᱜ ᱯᱟᱣᱟᱨ ᱟᱵᱚ ᱛᱟᱞᱟᱨᱮ ᱵᱟᱹᱱᱩᱜᱼᱟ, ᱡᱟᱦᱟᱸ ᱫᱚ ᱚᱞᱚᱜ ᱯᱟᱲᱦᱟᱜ ᱵᱟᱹᱱᱩᱜ ᱠᱷᱟᱹᱛᱤᱨ ᱛᱮ᱾ ᱠᱟᱨᱚᱱ ᱢᱩᱨᱠᱷ ᱦᱚᱲ, ᱢᱤᱫᱴᱮᱱ ᱟᱱᱯᱟᱲ ᱦᱚᱲ, ᱩᱱᱤ ᱛᱷᱟᱱᱟ ᱵᱮᱯᱟᱨ ᱛᱮ ᱛᱤᱱᱟᱹᱜ ᱮ ᱵᱟᱰᱟᱭ ᱫᱟᱲᱮᱭᱟᱜᱼᱟ, ᱩᱱᱤ ᱟᱭᱤᱱ ᱵᱮᱯᱟᱨ ᱛᱮ ᱛᱤᱱᱟᱹᱜ ᱮ ᱵᱟᱰᱟᱭ ᱫᱟᱲᱮᱭᱟᱜᱼᱟ, ᱩᱱᱤ ᱥᱟᱢᱟᱡᱤᱠ ᱞᱟᱦᱟᱭ ᱦᱩᱭᱩᱜᱼᱟ, ᱥᱚᱢᱟᱡᱽ ᱡᱮ ᱞᱟᱦᱟᱭ ᱦᱩᱭᱩᱜᱼᱟ, ᱚᱱᱟ ᱵᱮᱯᱟᱨ ᱛᱮ ᱪᱤᱠᱟᱭ ᱫᱟᱲᱮᱭᱟᱜᱼᱟᱭ? ᱚᱱᱟᱛᱮ ᱧᱮᱞᱟᱢ, ᱵᱟᱝ ᱯᱟᱲᱦᱟᱜ ᱦᱚᱲ ᱠᱚᱜᱮ ᱰᱷᱮᱨ ᱵᱷᱟᱜᱽ ᱮᱢ ᱧᱮᱞ ᱠᱚᱣᱟ ᱡᱮ ᱜᱟᱹᱱᱤ ᱜᱚᱫᱽᱨᱟᱜ ᱠᱚ ᱛᱟᱦᱮᱱᱟ, ᱚᱲᱮᱡ ᱠᱤᱪᱨᱤᱡ ᱠᱚᱛᱮ ᱜᱮ, ᱢᱤᱫᱴᱮᱱ ᱠᱤᱪᱨᱤᱡ ᱛᱮᱜᱮ 2 ᱵᱚᱪᱷᱚᱨ 3 ᱵᱚᱪᱷᱚᱨ ᱠᱚ ᱯᱟᱨᱚᱢᱟ᱾ ᱢᱮᱱᱠᱷᱟᱱ ᱢᱤᱫᱴᱮᱱ ᱚᱞᱚᱜ ᱯᱟᱲᱦᱟᱜ ᱠᱚᱲᱟ ᱜᱤᱫᱽᱨᱟᱹ ᱥᱮ ᱵᱟᱵᱟ ᱦᱚᱲ ᱥᱮ ᱢᱤᱫᱴᱮᱱ ᱯᱚᱨᱤᱵᱟᱨ ᱨᱮᱱ ᱦᱚᱲ, ᱚᱞᱚᱜ ᱯᱟᱲᱦᱟᱜ ᱤᱡ ᱦᱚᱲ, ᱩᱱᱤ ᱫᱚ ᱠᱩᱨᱩᱢᱩᱴᱩᱭᱟ ᱡᱮ ᱵᱟᱝ, ᱩᱱᱤ ᱫᱚ ᱢᱚᱸᱡᱽ ᱧᱚᱜ ᱛᱟᱦᱮᱱᱚᱜ ᱨᱮᱭᱟᱜ᱾ ᱱᱤᱭᱟᱹ ᱜᱮ ᱯᱷᱟᱨᱟᱠ ᱦᱚᱸ᱾ ᱟᱨ ᱱᱤᱭᱟᱹ ᱦᱚᱸ ᱢᱤᱫᱴᱮᱱ ᱠᱚᱢᱡᱩᱨᱤ ᱠᱟᱱ ᱜᱮᱭᱟ ᱡᱮ ᱚᱞᱚᱜ ᱯᱟᱲᱦᱟᱜ ᱵᱟᱹᱱᱩᱜ, ᱠᱟᱨᱚᱱ ᱢᱩᱨᱠᱷᱚ ᱦᱚᱲ ᱨᱮᱱᱟᱜ ᱫᱤᱢᱟᱜᱽ ᱵᱟᱹᱱᱩᱜ ᱛᱟᱠᱚᱣᱟ᱾ ᱱᱤᱭᱟᱹ ᱨᱮᱸᱜᱮᱡ ᱦᱚᱲ ᱟᱨ ᱢᱩᱨᱠᱷᱚ ᱦᱚᱲ ᱥᱚᱢᱟᱱ ᱜᱮᱭᱟ᱾ ᱨᱮᱸᱜᱮᱡ ᱚᱲᱟᱜ ᱨᱮᱱ ᱜᱮ ᱢᱩᱨᱠᱷᱚ ᱫᱚ ᱰᱷᱮᱨ ᱠᱚ ᱦᱩᱭᱩᱜᱼᱟ, ᱟᱨ ᱢᱩᱨᱠᱷ ᱦᱚᱲ ᱜᱮ ᱰᱷᱮᱨ ᱫᱚᱠᱚ ᱨᱮᱸᱜᱮᱡᱚᱜᱼᱟ᱾ ᱱᱚᱣᱟ ᱦᱚᱸ ᱢᱤᱫᱴᱮᱡ ᱠᱟᱛᱷᱟ ᱠᱟᱱᱟ᱾ ᱞᱮᱝᱜᱩᱭᱮᱡᱽ ᱯᱟᱣᱟᱨ ᱠᱟᱨᱚᱱ ᱛᱮᱦᱚᱸ ᱟᱵᱚ ᱠᱚ ᱴᱟᱨᱜᱮᱴ ᱵᱚᱱ ᱜᱮᱭᱟ᱾ ᱪᱮᱫᱟᱜ ᱥᱮ ᱞᱮᱝᱜᱩᱭᱮᱡᱽ ᱯᱟᱣᱟᱨ, ᱠᱷᱟᱹᱞᱤ ᱞᱮᱝᱜᱩᱭᱮᱡᱽ ᱯᱟᱣᱟᱨ ᱢᱮᱱᱛᱮ ᱫᱚ ᱱᱚᱣᱟ ᱫᱚ ᱵᱟᱝ ᱠᱟᱱᱟ ᱡᱮ ᱥᱟᱱᱛᱟᱞᱤ ᱛᱮ ᱚᱞᱚᱜ ᱯᱟᱲᱦᱟᱣ ᱦᱩᱭ ᱞᱮᱱᱠᱷᱟᱱ ᱟᱵᱚᱣᱟᱜ ᱯᱟᱣᱟᱨ ᱦᱩᱭ ᱠᱚᱜᱼᱟ᱾ ᱦᱮᱸ, ᱱᱤᱭᱟᱹ ᱢᱟ ᱵᱚᱴᱮ ᱠᱟᱱ ᱜᱮᱭᱟ᱾ ᱟᱢ ᱯᱟᱧᱡᱟᱵ ᱮᱢ ᱪᱟᱞᱟᱣ ᱞᱮᱱᱠᱷᱟᱱ ᱯᱟᱧᱡᱟᱵᱤ ᱠᱚᱣᱟᱜ ᱰᱷᱮᱨ ᱯᱟᱣᱟᱨ, ᱚᱸᱰᱮ ᱛᱟᱢᱤᱞ ᱠᱚᱣᱟᱜ ᱯᱟᱣᱟᱨ ᱵᱟᱹᱱᱩᱜᱼᱟ᱾ ᱛᱟᱢᱤᱞ ᱨᱮᱢ ᱪᱟᱞᱟᱣ ᱞᱮᱱᱠᱷᱟᱱ ᱵᱤᱦᱟᱨᱤ ᱠᱚᱣᱟᱜ ᱰᱷᱮᱨ ᱯᱟᱣᱟᱨ ᱵᱟᱹᱱᱩᱜᱼᱟ, ᱠᱟᱨᱚᱱ ᱚᱸᱰᱮ ᱛᱟᱢᱤᱞ ᱛᱮ ᱨᱚᱲ ᱵᱟᱭ ᱵᱟᱰᱟᱭᱟᱭ᱾ ᱚᱱᱠᱟᱜᱮ ᱡᱚᱛᱚ ᱡᱟᱭᱜᱟ ᱨᱮᱜᱮ ᱚᱱᱟ ᱫᱚ ᱢᱤᱫᱴᱮᱡ ᱯᱟᱣᱟᱨ ᱠᱟᱱ ᱜᱮᱭᱟ᱾ ᱢᱮᱱᱠᱷᱟᱱ ᱱᱚᱜᱼᱚᱭ ᱤᱧᱤᱧ ᱨᱚᱲ ᱫᱟᱲᱮᱭᱟᱜ ᱠᱟᱱᱟ ᱤᱭᱩᱴᱤᱭᱩᱵ ᱨᱮ ᱥᱮ ᱠᱮᱢᱨᱟ ᱥᱟᱢᱟᱝ ᱨᱮᱧ ᱨᱚᱲ ᱫᱟᱲᱮᱭᱟᱜ ᱠᱟᱹᱱᱟᱹᱧ, ᱛᱚ ᱱᱤᱭᱟᱹ ᱦᱚᱸ ᱢᱤᱫᱴᱮᱡ ᱯᱟᱣᱟᱨ ᱠᱟᱱᱟ᱾ ᱦᱮᱸ, ᱱᱚᱜᱼᱚᱭ ᱱᱤᱱᱟᱹᱜ ᱜᱟᱱ ᱠᱤᱪᱷᱩ ᱤᱧ ᱵᱳᱨᱰ ᱨᱮᱧ ᱥᱟᱡᱟᱣ ᱠᱤᱫᱟᱹᱧ, ᱵᱮᱱᱟᱣ ᱠᱤᱫᱟᱹᱧ, ᱨᱤᱥᱟᱨᱪ ᱠᱤᱫᱟᱹᱧ, ᱟᱨ ᱟᱯᱮ ᱠᱚ ᱥᱟᱢᱟᱝ ᱨᱮ ᱥᱚᱫᱚᱨᱮᱫ ᱠᱟᱹᱱᱟᱹᱧ, ᱠᱩᱨᱩᱢᱩᱴᱩᱭᱮᱫ ᱠᱟᱹᱱᱟᱹᱧ ᱟᱯᱮ ᱵᱩᱡᱷᱟᱹᱣ ᱦᱚᱪᱚ ᱯᱮ ᱞᱟᱹᱜᱤᱫ, ᱛᱟᱠᱤ ᱱᱚᱣᱟ ᱵᱷᱟᱥᱟ ᱨᱮᱭᱟᱜ ᱯᱟᱣᱟᱨ ᱪᱮᱫ ᱠᱟᱱᱟ᱾ ᱵᱷᱟᱥᱟ ᱨᱮᱭᱟᱜ ᱯᱟᱣᱟᱨ ᱫᱚ ᱱᱤᱭᱟᱹ ᱦᱚᱸ ᱠᱟᱱ ᱜᱮᱭᱟ ᱡᱮ ᱵᱷᱟᱥᱟ ᱩᱱᱤ ᱴᱷᱮᱡ ᱪᱮᱫ ᱞᱮᱠᱟᱱᱟᱜ ᱢᱮᱱᱟᱜᱼᱟ, ᱪᱮᱫ ᱞᱮᱠᱟᱱᱟᱜ ᱠᱟᱛᱷᱟᱭ ᱨᱚᱲ ᱫᱟᱲᱮᱭᱟᱜ ᱠᱟᱱᱟ᱾ ᱱᱤᱭᱟᱹ ᱵᱷᱟᱥᱟ ᱛᱮᱜᱮ ᱢᱤᱫᱴᱮᱱ ᱦᱚᱲ ᱥᱤᱤᱳᱭ ᱵᱮᱱᱟᱣ ᱫᱟᱲᱮᱭᱟᱜ ᱠᱟᱱᱟ, ᱱᱤᱭᱟᱹ ᱵᱷᱟᱥᱟ ᱛᱮᱜᱮ ᱢᱤᱫ ᱦᱚᱲ ᱞᱟᱹᱴᱩ ᱱᱮᱛᱟᱭ ᱛᱮᱭᱟᱨ ᱫᱟᱲᱮᱭᱟᱜ ᱠᱟᱱᱟ, ᱱᱤᱭᱟᱹ ᱵᱷᱟᱥᱟ ᱛᱮᱜᱮ ᱛᱮᱦᱮᱧ ᱢᱤᱫ ᱦᱚᱲ ᱨᱟᱭᱴᱟᱨ ᱦᱚᱸᱭ ᱛᱮᱭᱟᱨ ᱫᱟᱲᱮᱭᱟᱜ ᱠᱟᱱᱟ, ᱚᱱᱚᱞᱤᱭᱟᱹ ᱦᱚᱸᱭ ᱛᱮᱭᱟᱨ ᱫᱟᱲᱮᱭᱟᱜ ᱠᱟᱱᱟ, ᱥᱤᱱᱮᱢᱟ ᱨᱮᱱ ᱚᱱᱚᱞᱤᱭᱟᱹᱭ ᱛᱮᱭᱟᱨ ᱫᱟᱲᱮᱭᱟᱜ ᱠᱟᱱᱟ, ᱥᱤᱱᱮᱢᱟ ᱠᱚᱠᱚ ᱚᱞᱮᱫ ᱠᱟᱱ, ᱥᱮᱨᱮᱧ ᱠᱚᱠᱚ ᱚᱞᱮᱫ ᱠᱟᱱ, ᱚᱱᱟ ᱪᱮᱫᱟᱜ? ᱞᱮᱝᱜᱩᱭᱮᱡᱽ ᱯᱟᱣᱟᱨ᱾ ᱪᱮᱫᱟᱜ ᱩᱱᱤ ᱴᱷᱮᱱ ᱚᱱᱟ ᱨᱚᱲ ᱨᱮᱭᱟᱜ ᱥᱮ ᱚᱱᱟ ᱵᱮᱱᱟᱣ ᱨᱮᱭᱟᱜ ᱫᱟᱲᱮ ᱢᱮᱱᱟᱜᱼᱟ? ᱞᱮᱝᱜᱩᱭᱮᱡᱽ ᱢᱟᱱᱮ ᱵᱷᱟᱥᱟ ᱨᱮᱭᱟᱜ ᱫᱟᱲᱮ ᱦᱮᱱᱟᱜᱼᱟ, ᱚᱱᱟ ᱵᱷᱟᱥᱟ ᱛᱮ ᱵᱮᱱᱟᱣ ᱨᱮᱭᱟᱜ ᱫᱟᱲᱮ ᱢᱮᱱᱟᱜ ᱛᱟᱭᱟ, ᱠᱟᱛᱷᱟ ᱵᱮᱱᱟᱣ ᱨᱮᱭᱟᱜ ᱫᱟᱲᱮ ᱦᱮᱱᱟᱜ ᱛᱟᱭᱟ᱾ ᱱᱚᱣᱟ ᱠᱟᱱᱟ ᱢᱤᱫ᱾ ᱱᱚᱣᱟ ᱦᱚᱸ ᱢᱤᱫᱴᱮᱱ ᱯᱟᱣᱟᱨ ᱠᱟᱱᱟ᱾ ᱛᱚ ᱱᱚᱣᱟ ᱯᱟᱣᱟᱨ ᱦᱚᱸ ᱟᱹᱰᱤ ᱴᱷᱮᱡ ᱟᱵᱚ ᱴᱷᱮᱡ ᱠᱚᱢᱟᱣ ᱜᱮᱭᱟ᱾ ᱛᱚ ᱟᱵᱚ ᱴᱷᱮᱡ ᱟᱹᱰᱤ ᱜᱟᱱ ᱯᱟᱣᱟᱨ ᱵᱚᱱ ᱧᱮᱞ ᱠᱮᱫᱟ, ᱱᱚᱝᱠᱟ ᱧᱮᱞ ᱠᱮᱫᱟ ᱵᱚᱱ, ᱨᱮᱸᱜᱮᱡ ᱠᱷᱟᱹᱛᱤᱨ ᱛᱮᱦᱚᱸ ᱟᱵᱚ ᱠᱚ ᱴᱟᱨᱜᱮᱴ ᱮᱫ ᱵᱚᱱᱟ ᱡᱚᱢᱤ ᱡᱟᱭᱜᱟ ᱨᱮ, ᱠᱩᱲᱤ ᱜᱤᱫᱽᱨᱟᱹ ᱠᱚ ᱪᱮᱛᱟᱱ ᱨᱮ᱾ ᱫᱤᱠᱩ ᱴᱟᱭᱤᱯ ᱥᱟᱱᱛᱟᱲ ᱵᱟᱝ ᱦᱩᱭᱩᱜ ᱫᱚᱨᱠᱟᱨ, ᱫᱤᱠᱩ ᱴᱟᱭᱤᱯ ᱛᱷᱤᱝᱠᱤᱝ ᱵᱟᱝ ᱦᱩᱭᱩᱜ ᱫᱚᱨᱠᱟᱨ, ᱚᱱᱟ ᱠᱟᱨᱚᱱ ᱛᱮᱦᱚᱸ ᱟᱵᱚ ᱠᱚ ᱥᱟᱱᱛᱟᱲ ᱠᱚ ᱟᱵᱚ ᱠᱚ ᱴᱟᱨᱜᱮᱴ ᱮᱫ ᱵᱚᱱᱟ᱾ ᱫᱤᱠᱩ ᱫᱚ ᱡᱟᱭᱜᱟ ᱵᱚᱱ ᱮᱢᱟ ᱠᱚ ᱠᱟᱱᱟ, ᱥᱟᱱᱛᱟᱲ ᱠᱚ ᱦᱚᱲ ᱫᱚ ᱡᱟᱭᱜᱟ ᱵᱟᱵᱚᱱ ᱮᱢᱟ ᱠᱚ ᱠᱟᱱᱟ᱾ ᱫᱤᱠᱩ ᱥᱟᱞᱟᱜ ᱫᱚ ᱥᱩᱞᱩᱠ ᱛᱮᱵᱚ ᱛᱟᱦᱮᱱ ᱠᱟᱱᱟ, ᱥᱟᱱᱛᱟᱲ ᱠᱚ ᱥᱟᱞᱟᱜ ᱫᱚ ᱥᱩᱞᱩᱠ ᱛᱮ ᱵᱟᱝ ᱵᱚ ᱛᱟᱦᱮᱱ ᱠᱟᱱᱟ᱾ ᱱᱚᱣᱟ ᱵᱟᱝ ᱦᱩᱭᱩᱜ ᱫᱚᱨᱠᱟᱨ᱾ ᱦᱟᱺᱰᱤ ᱯᱟᱹᱣᱨᱟᱹ ᱰᱮ ᱱᱟᱭᱤᱴ ᱟᱹᱠᱷᱨᱤᱧ ᱵᱟᱝ ᱫᱚᱨᱠᱟᱨ᱾ 24 ᱜᱷᱚᱱᱴᱟ ᱦᱟᱺᱰᱤ ᱯᱟᱹᱣᱨᱟᱹ ᱱᱤᱭᱮ ᱜᱮᱫᱟᱨᱤᱝ ᱵᱟᱝ ᱦᱩᱭᱩᱜ ᱫᱚᱨᱠᱟᱨ᱾ ᱢᱤᱫᱴᱮᱱ ᱴᱟᱭᱤᱢ ᱦᱩᱭᱩᱜ ᱫᱚᱨᱠᱟᱨ, ᱚᱱᱟ ᱴᱟᱭᱤᱢ ᱵᱷᱤᱛᱨᱤ ᱨᱮᱜᱮ ᱧᱩ ᱠᱷᱟᱱ ᱧᱩᱭ ᱢᱮ, ᱵᱟᱝᱠᱷᱟᱱ ᱫᱚ ᱵᱟᱝ᱾ ᱟᱨ ᱵᱟᱝᱠᱷᱟᱱ ᱫᱚ ᱟᱛᱳ ᱨᱮ ᱢᱟ, ᱱᱚᱣᱟ ᱢᱟ ᱥᱟᱢᱟᱡᱤᱠ ᱠᱷᱚᱱ ᱵᱟᱨᱦᱮ ᱡᱤᱱᱤᱥ ᱠᱟᱱᱟ, ᱟᱭᱤᱱ ᱠᱷᱚᱱ ᱵᱟᱨᱦᱮ ᱡᱤᱱᱤᱥ ᱠᱟᱱᱟ ᱦᱟᱺᱰᱤ ᱯᱟᱹᱣᱨᱟᱹ ᱟᱹᱠᱷᱨᱤᱧ ᱢᱟ᱾ ᱟᱨ ᱱᱚᱜᱼᱚᱭ ᱵᱷᱤᱞᱮᱡᱽ ᱦᱟᱺᱰᱤ ᱢᱟ ᱟᱵᱚ ᱫᱷᱚᱨᱚᱢ ᱨᱮᱱᱟᱜ ᱠᱟᱛᱷᱟ ᱠᱟᱱᱟ ᱠᱟᱛᱷᱟ, ᱠᱤᱱᱛᱩ ᱱᱤᱛᱚᱜ ᱢᱟ ᱯᱟᱹᱣᱨᱟᱹ ᱛᱮᱜᱮ ᱠᱚ ᱵᱚᱸᱜᱟ ᱵᱩᱨᱩᱭᱮᱫ ᱠᱟᱱ ᱟᱹᱰᱤ ᱜᱟᱱ ᱡᱟᱭᱜᱟ ᱨᱮ᱾ ᱱᱚᱜᱼᱚᱭ ᱟᱛᱳ ᱨᱮᱱ ᱠᱚᱲᱟ ᱠᱚ ᱦᱟᱺᱰᱤ ᱧᱩ ᱧᱩ ᱛᱮ ᱡᱟᱦᱟᱸ ᱫᱤᱢᱟᱜᱽ ᱟᱨ ᱫᱟᱲᱮ ᱠᱚ ᱠᱚᱢᱟᱣ ᱠᱟᱫᱟ, ᱱᱚᱣᱟ ᱵᱟᱝ ᱦᱩᱭᱩᱜ ᱫᱚᱨᱠᱟᱨ᱾ ᱱᱚᱜᱼᱚᱭ ᱚᱞᱚᱜ ᱯᱟᱲᱦᱟᱜ ᱨᱮᱭᱟᱜ ᱥᱚᱢᱟᱡᱽ ᱟᱹᱜᱩ ᱨᱮᱭᱟᱜ ᱫᱚᱨᱠᱟᱨ, ᱚᱞᱚᱜ ᱯᱟᱲᱦᱟᱜ ᱟᱹᱜᱩ ᱨᱮᱭᱟᱜ ᱫᱚᱨᱠᱟᱨ ᱟᱛᱳ ᱨᱮ᱾ ᱟᱨ ᱱᱚᱜᱼᱚᱭ ᱨᱚᱲ ᱨᱮᱭᱟᱜ ᱫᱟᱲᱮ, ᱞᱮᱝᱜᱩᱭᱮᱡᱽ ᱯᱟᱣᱟᱨ, ᱚᱱᱟ ᱟᱹᱜᱩ ᱫᱚᱨᱠᱟᱨ᱾ ᱥᱚᱨᱠᱟᱨ ᱫᱚ ᱪᱮᱥᱴᱟᱭᱮᱫᱟ ᱡᱮ ᱯᱟᱵᱽᱞᱤᱠ ᱱᱤᱛᱚᱜ ᱱᱚᱝᱠᱟ ᱜᱮ ᱦᱮᱨᱮᱥᱢᱮᱱᱴ ᱨᱮᱠᱚ ᱛᱟᱦᱮᱱᱚᱜ, ᱢᱟᱱᱮ ᱯᱟᱵᱽᱞᱤᱠ ᱞᱟᱹᱲᱦᱟᱹᱭ ᱛᱮᱜᱮ ᱠᱚ ᱛᱟᱦᱮᱱᱚᱜ ᱢᱟ, ᱟᱨ ᱤᱧᱟᱹᱜ ᱠᱷᱟᱡ ᱤᱧ ᱥᱚᱨᱠᱟᱨ ᱪᱟᱞᱟᱣ ᱨᱮᱭᱟᱜ ᱥᱩᱡᱳᱜᱽ ᱥᱩᱵᱤᱫᱷᱟᱧ ᱧᱟᱢᱟ᱾ ᱛᱟᱠᱤ ᱱᱚᱝᱠᱟ ᱢᱤᱫ ᱞᱟᱹᱲᱦᱟᱹᱭᱚᱜ ᱠᱚ ᱛᱟᱦᱮᱱ ᱠᱷᱟᱡ, ᱛᱟᱦᱞᱮ ᱱᱩᱠᱩ ᱚᱞᱚᱜ ᱯᱟᱲᱦᱟᱜ ᱨᱮᱭᱟᱜ ᱥᱩᱡᱳᱜᱽ ᱵᱟᱠᱚ ᱧᱟᱢᱟ᱾ ᱚᱞᱚᱜ ᱯᱟᱲᱦᱟᱜ ᱠᱚ ᱥᱩᱡᱳᱜᱽ ᱵᱟᱠᱚ ᱧᱟᱢ ᱞᱮᱠᱷᱟᱡ ᱠᱷᱟᱹᱞᱤ ᱨᱮᱥᱚᱱ ᱤᱧ ᱮᱢᱟ ᱠᱚᱣᱟ, ᱤᱱᱫᱤᱨᱟ ᱟᱵᱟᱥ ᱤᱧ ᱮᱢᱟ ᱠᱚᱣᱟ, ᱟᱨ ᱱᱩᱠᱩ ᱪᱟᱹᱠᱨᱤ ᱵᱟᱝ ᱠᱚ ᱠᱷᱚᱡᱚᱜᱼᱟ, ᱰᱮᱵᱷᱞᱚᱯ ᱵᱟᱝ ᱠᱚ ᱠᱷᱚᱡᱚᱜᱼᱟ, ᱱᱚᱝᱠᱟ ᱱᱚᱝᱠᱟᱱᱟᱜ᱾ ᱟᱪᱪᱷᱟ, ᱞᱚ ᱯᱟᱣᱟᱨ, ᱟᱭᱤᱱ ᱪᱮᱫ ᱮ ᱢᱮᱱᱫᱟ? ᱠᱳᱨᱴ ᱠᱟᱪᱟᱦᱟᱨᱤ ᱪᱮᱫ ᱮ ᱢᱮᱱᱫᱟ? ᱠᱳᱨᱴ ᱠᱟᱪᱟᱦᱟᱨᱤ ᱢᱮᱱᱫᱟ ᱯᱟᱱᱤᱥᱢᱮᱱᱴ, ᱟᱵᱚ ᱵᱚᱱ ᱧᱮᱞ ᱞᱮᱠᱷᱟᱱ ᱯᱟᱱᱤᱥᱢᱮᱱᱴ ᱟᱥᱟᱢᱤ ᱠᱚ ᱵᱟᱠᱚ ᱧᱟᱢ ᱮᱫᱟ᱾ ᱡᱟᱦᱟᱸ ᱦᱤᱥᱟᱹᱵ ᱛᱮ ᱯᱟᱱᱤᱥᱢᱮᱱᱴ ᱧᱟᱢᱚᱜ ᱫᱚᱨᱠᱟᱨ, ᱯᱷᱟᱸᱥᱤ ᱪᱮᱫᱠᱟ ᱱᱚᱣᱟ ᱜᱷᱚᱴᱚᱱᱟ ᱨᱮ ᱟᱵᱚ ᱯᱷᱟᱸᱥᱤ ᱵᱚ ᱠᱷᱚᱡᱚᱜᱚᱜ ᱠᱟᱱᱟ ᱡᱚᱛᱚ ᱦᱚᱲ, ᱢᱮᱱᱠᱷᱟᱱ ᱯᱷᱟᱸᱥᱤ ᱱᱚᱝᱠᱟᱱᱟᱜ ᱜᱷᱚᱴᱚᱱᱟ ᱟᱹᱰᱤ ᱜᱟᱱ ᱦᱩᱭ ᱟᱠᱟᱱᱟ, ᱯᱷᱟᱸᱥᱤ ᱵᱟᱝ ᱠᱚ ᱮᱢ ᱟᱠᱟᱱᱟ, ᱯᱷᱟᱸᱥᱤ ᱵᱟᱭ ᱮᱢ ᱟᱠᱟᱱᱟ ᱟᱭᱤᱱ᱾ ᱟᱨ ᱱᱚᱝᱠᱟᱱᱟᱜ ᱟᱹᱰᱤ ᱜᱟᱱ ᱠᱟᱱᱰ ᱢᱮᱱᱟᱜᱼᱟ᱾ ᱛᱚ ᱚᱱᱠᱟ ᱞᱮᱠᱟᱛᱮ ᱵᱚᱱ ᱧᱮᱞ ᱫᱟᱲᱮᱭᱟᱜ ᱠᱟᱱᱟ ᱱᱚᱣᱟ ᱟᱭᱤᱱ ᱦᱚᱸ ᱟᱭᱟᱜ ᱠᱟᱹᱢᱤ ᱚᱠᱟᱴᱟᱜ ᱠᱟᱱ ᱛᱟᱭᱟ, ᱚᱱᱟ ᱠᱟᱹᱢᱤ ᱵᱟᱭ ᱠᱟᱹᱢᱤᱭᱮᱫᱟ᱾ ᱱᱤᱛᱚᱜ ᱵᱚᱱ ᱢᱮᱱ ᱞᱮᱠᱷᱟᱱ ᱱᱚᱣᱟ ᱟᱭᱤᱱ ᱫᱚ ᱪᱤᱠᱟᱛᱮᱭ ᱠᱟᱹᱢᱤᱭᱟ? ᱟᱭᱤᱱ ᱚᱠᱚᱭᱮ ᱪᱟᱞᱟᱣ ᱮᱫᱟ? ᱟᱭᱤᱱ ᱚᱠᱚᱭ ᱪᱟᱞᱟᱣ ᱮᱫᱟ? ᱟᱵᱚ ᱵᱷᱳᱴ ᱛᱮ ᱚᱠᱚᱭ ᱠᱚᱵᱚᱱ ᱡᱤᱛᱟᱹᱣ ᱟᱠᱟᱫ ᱠᱚ MLA, ᱵᱷᱳᱴ ᱛᱮ ᱚᱠᱚᱭ ᱠᱚᱵᱚᱱ ᱡᱤᱛᱟᱹᱣ ᱟᱠᱟᱫ ᱠᱚ MP, ᱩᱱᱠᱩ ᱠᱚ ᱟᱭᱤᱱ ᱠᱚ ᱪᱟᱞᱟᱣ ᱮᱫᱟ᱾ ᱟᱭᱤᱱ ᱫᱚ ᱚᱠᱟᱨᱮ ᱛᱮᱭᱟᱨᱚᱜ ᱠᱟᱱᱟ? ᱚᱠᱚᱭ MLA ᱵᱚᱱ ᱵᱮᱱᱟᱣ ᱟᱠᱟᱫ ᱠᱚ ᱠᱷᱟᱡ ᱫᱚ ᱵᱤᱫᱷᱟᱱ ᱯᱚᱨᱤᱥᱚᱫᱽ ᱨᱮ ᱥᱮ ᱵᱤᱫᱷᱟᱱ ᱥᱚᱵᱷᱟ ᱨᱮᱵᱚᱱ ᱠᱳᱞ ᱟᱠᱟᱫ ᱠᱚ ᱚᱸᱰᱮ᱾ MP ᱚᱠᱚᱭ ᱵᱚᱱ ᱵᱮᱱᱟᱣ ᱟᱠᱟᱫ ᱠᱚᱣᱟ? ᱦᱟᱱᱮ ᱯᱟᱨᱞᱟᱢᱮᱱᱴ ᱨᱮ, ᱡᱟᱦᱟᱸ ᱫᱚ ᱞᱳᱠᱥᱚᱵᱷᱟ ᱢᱮᱱᱟᱜᱼᱟ ᱚᱸᱰᱮ ᱛᱮᱭᱟᱨᱚᱜ ᱠᱟᱱᱟ, ᱛᱚ ᱩᱱᱠᱩ ᱠᱚ ᱪᱟᱞᱟᱣ ᱠᱟᱱᱟ᱾ ᱛᱚ ᱱᱚᱝᱠᱟ ᱞᱮᱠᱟᱛᱮ ᱥᱚᱨᱠᱟᱨ ᱟᱨ ᱟᱭᱤᱱ ᱱᱚᱝᱠᱟ ᱞᱮᱠᱟᱛᱮ ᱠᱟᱹᱢᱤᱭᱮᱫᱟ, ᱟᱨ ᱟᱵᱚ ᱚᱱᱟ ᱛᱟᱞᱟᱨᱮ ᱟᱵᱚ ᱢᱟᱱᱮ ᱰᱨᱮᱱ ᱞᱟ ᱠᱟᱛᱮ ᱛᱟᱭᱟᱝ ᱟᱨ ᱢᱟᱜᱟᱲ ᱵᱚᱱ ᱟᱹᱜᱩᱭᱮᱫ ᱠᱚᱣᱟ᱾ ᱟᱨ ᱟᱵᱚ ᱠᱚᱨᱮᱱ ᱠᱩᱲᱤ ᱜᱤᱫᱽᱨᱟᱹ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ, ᱡᱩᱢᱤ ᱡᱟᱭᱜᱟ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ, ᱟᱨᱦᱚᱸ ᱮᱴᱟᱜ ᱮᱴᱟᱜ ᱯᱨᱚᱯᱟᱨᱴᱤ ᱪᱮᱛᱟᱱ ᱨᱮ ᱥᱟᱱᱛᱟᱲ ᱠᱚ ᱠᱚᱢᱡᱩᱨᱤ ᱠᱚ ᱞᱮᱠᱷᱟᱭᱮᱫ ᱠᱚᱣᱟ᱾ ᱫᱚ ᱫᱮᱞᱟ ᱱᱤᱭᱟᱹ ᱠᱚᱵᱚᱱ ᱯᱩᱨᱟᱹᱣ ᱞᱮᱠᱷᱟᱱ ᱜᱮ ᱟᱵᱚᱣᱟᱜ ᱥᱚᱢᱟᱡᱽ ᱨᱮ ᱟᱨ ᱠᱚᱢᱡᱩᱨᱤ ᱵᱟᱝ ᱛᱟᱦᱮᱱᱟ ᱟᱨ ᱟᱵᱚ ᱠᱚ ᱪᱮᱛᱟᱱ ᱨᱮ ᱵᱟᱝ ᱠᱚ ᱮᱴᱟᱠ ᱫᱟᱲᱮᱭᱟᱜᱼᱟ᱾ ᱡᱮᱞᱮᱧ ᱜᱮᱭᱟ ᱵᱷᱤᱰᱤᱭᱳ, ᱢᱮᱱᱠᱷᱟᱱ ᱟᱯᱮ ᱞᱟᱹᱜᱤᱫ, ᱟᱯᱮ ᱴᱷᱮᱱ ᱟᱹᱰᱤ ᱞᱟᱹᱴᱩᱭ ᱠᱟᱹᱢᱤᱭᱟ ᱱᱤᱭᱟᱹ᱾ ᱢᱮᱱᱠᱷᱟᱱ ᱵᱮᱥ ᱱᱟᱯᱟᱭ ᱛᱮ ᱛᱟᱦᱮᱱ ᱛᱟᱵᱚᱱ ᱯᱮ ᱟᱨ ᱥᱮᱭᱟᱨ ᱛᱟᱵᱚ ᱯᱮ᱾ ᱟᱨ ᱥᱮᱭᱟᱨ ᱵᱟᱹᱧ ᱧᱟᱢᱮᱫ ᱠᱟᱱᱟ ᱤᱧ ᱟᱯᱮ ᱴᱷᱮᱱ ᱠᱷᱚᱱ, ᱢᱮᱱᱠᱷᱟᱱ ᱥᱮᱭᱟᱨ ᱛᱟᱵᱚ ᱯᱮ ᱟᱨ ᱟᱯᱮᱭᱟᱜ ᱢᱚᱱᱮ ᱨᱮᱭᱟᱜ ᱠᱚᱢᱮᱱᱴᱥ ᱛᱟᱵᱚ ᱯᱮ᱾ ᱴᱷᱤᱠ ᱜᱮᱭᱟ, ᱤᱧ ᱜᱮ ᱵᱷᱤᱢ ᱥᱚᱨᱮᱱ, ᱡᱚᱦᱟᱨ᱾